ᱟᱵᱚ ᱡᱩᱫᱤ ᱫᱟᱸᱥᱟᱭ ᱮᱱᱮᱡ ᱜᱮ ᱩᱱᱟᱹᱜ ᱞᱟᱹᱠᱛᱤ ᱠᱟᱱ ᱛᱟᱦᱮᱸᱫ, ᱫᱤᱠᱩ ᱥᱟᱶ ᱛᱮᱫᱚ ᱪᱮᱫᱟᱜ? ᱫᱩᱨᱜᱟᱹ ᱯᱩᱡᱟᱹ ᱥᱟᱞᱟᱜ ᱫᱚ ᱪᱮᱫᱟᱜ? ᱟᱵᱚ ᱵᱷᱤᱠᱟᱹᱨᱤ ᱞᱮᱠᱟ ᱮᱱᱮᱡ ᱥᱮᱨᱮᱧ ᱧᱩᱛᱩᱢ ᱛᱮ ᱟᱵᱚ ᱠᱚᱠᱚᱭ ᱡᱩᱜᱤ ᱵᱚ ᱥᱟᱡᱟᱜ ᱠᱟᱱᱟ ᱪᱮᱫᱟᱜ? ᱵᱮᱞ ᱵᱩᱴᱟᱹ ᱨᱮ ᱡᱟᱦᱟᱸ ᱫᱟᱸᱥᱟᱭ ᱧᱩᱛᱩᱢ ᱛᱮᱵᱚ ᱮᱱᱮᱡ ᱟᱹᱜᱩᱭᱮᱫ ᱫᱚ, ᱥᱮ ᱵᱮᱞ ᱵᱩᱴᱟᱹ ᱨᱮ ᱡᱟᱦᱟᱸᱭ ᱵᱚ ᱵᱚᱨᱚᱱ ᱟᱹᱜᱩᱭᱮ ᱠᱟᱱ ᱫᱚ, ᱩᱱᱤ ᱫᱚᱭ ᱚᱠᱚᱭ ᱠᱟᱱᱟ? ᱵᱮᱞ ᱵᱩᱴᱟᱹ ᱨᱮ ᱡᱟᱦᱟᱸᱭ ᱵᱚ ᱵᱚᱨᱚᱱᱮ ᱠᱟᱱ ᱫᱚ, ᱩᱱᱤ ᱫᱚ ᱟᱵᱚ ᱡᱟᱹᱛᱤ ᱨᱤᱱᱤᱡ ᱫᱚᱭ ᱵᱟᱝ ᱠᱟᱱᱟ᱾ ᱵᱮᱞ ᱵᱩᱴᱟᱹ ᱨᱮᱫᱚ ᱥᱤᱵᱮ ᱛᱟᱦᱮᱱᱟᱭ᱾ ᱵᱮᱞ ᱵᱩᱴᱟᱹ ᱫᱚ ᱪᱷᱟᱹᱛᱤᱠ ᱵᱚᱸᱜᱟ ᱵᱩᱨᱩᱣᱟᱜ ᱢᱤᱫᱴᱟᱝ ᱫᱟᱨᱮ ᱠᱟᱱᱟ, ᱫᱟᱨᱮ ᱩᱢᱩᱞ ᱠᱟᱱᱟ᱾ ᱛᱮᱦᱮᱧ ᱟᱵᱚ ᱚᱲᱟᱜ ᱨᱮ ᱩᱱᱤ ᱵᱚ ᱵᱟᱭᱮ ᱠᱟᱱᱟ᱾ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱛᱮ ᱟᱛᱟᱝ ᱫᱟᱨᱟᱢ᱾ ᱛᱚ, ᱥᱟᱶᱛᱟ ᱮᱵᱷᱮᱱ ᱦᱟᱸᱜ ᱥᱮᱴᱮᱨ ᱟᱠᱟᱱᱟᱭ ᱱᱚᱣᱟ ᱵᱟᱦᱟᱜᱟᱲ ᱛᱮ, ᱟᱨ ᱵᱟᱦᱟᱜᱟᱲ ᱨᱮ ᱡᱟᱦᱟᱸᱭ ᱢᱮᱱ ᱵᱷᱩᱢᱤᱠᱟ ᱞᱮᱠᱟᱛᱮ ᱠᱚ ᱠᱟᱹᱢᱤᱭᱮᱫᱼᱟ, ᱱᱩᱠᱩ ᱜᱚᱢᱠᱮ ᱠᱚ ᱥᱟᱞᱟᱜ ᱨᱚᱯᱚᱲ ᱟᱠᱟᱫ ᱜᱮ ᱢᱮᱱᱟᱭᱟ᱾ ᱛᱚ, ᱱᱤᱛᱚᱜ ᱡᱟᱦᱟᱸᱭ ᱵᱚᱱ ᱧᱟᱢ ᱟᱠᱟᱫᱮᱭᱟ, ᱱᱚᱣᱟ ᱵᱟᱦᱟᱜᱟᱲ ᱨᱮᱱ ᱢᱟᱹᱡᱷᱤ ᱵᱟᱵᱟ᱾ ᱛᱚ, ᱟᱹᱰᱤᱜᱟᱱ ᱦᱚᱲ ᱱᱩᱭᱟᱜ ᱢᱚᱪᱟ ᱟᱲᱟᱝ ᱠᱟᱛᱷᱟ ᱠᱚᱵᱚᱱ ᱟᱸᱡᱚᱢ ᱟᱠᱟᱫ ᱜᱮᱭᱟ, ᱮᱱᱛᱮ ᱨᱮᱦᱚᱸ ᱟᱭᱟᱜ ᱢᱚᱪᱟ ᱟᱲᱟᱝ ᱛᱮ ᱠᱟᱹᱴᱤᱡ ᱟᱭᱟᱜ ᱩᱯᱨᱩᱢ ᱞᱤᱧ ᱥᱚᱫᱚᱨ ᱞᱟᱹᱜᱤᱫ ᱞᱤᱧ ᱱᱮᱦᱚᱨᱮᱜᱼᱟ᱾ ᱦᱳᱭ, ᱢᱟ ᱜᱚᱢᱠᱮ, ᱢᱟᱥᱮ ᱟᱵᱮᱱᱟᱜ ᱩᱯᱨᱩᱢ ᱠᱟᱹᱴᱤᱡ ᱵᱮᱱ ᱞᱟᱹᱭᱟ᱾ ᱡᱚᱦᱟᱨ ᱜᱮ᱾ ᱟᱹᱞᱤᱧᱟᱜ ᱩᱯᱨᱩᱢ ᱫᱚ, ᱟᱹᱞᱤᱧ ᱜᱮ ᱱᱚᱣᱟ ᱵᱟᱦᱟᱜᱟᱲ ᱨᱤᱱᱤᱡ ᱢᱟᱹᱡᱷᱤ ᱵᱟᱵᱟ ᱠᱟᱱᱟᱞᱤᱧ᱾ ᱟᱹᱞᱤᱧ ᱜᱮ ᱥᱩᱱᱤᱞ ᱠᱤᱥᱠᱩ, ᱯᱳᱥᱴ ᱠᱩᱥᱜᱟᱹᱲᱤᱭᱟ, ᱛᱷᱟᱱᱟ ᱠᱮᱥᱤᱭᱟᱲᱤ, ᱡᱮᱞᱟ ᱯᱚᱥᱪᱤᱢ ᱢᱮᱫᱽᱱᱤᱯᱩᱨ᱾ ᱛᱚ ᱡᱟᱭᱦᱳᱠ, ᱟᱭᱟᱜ ᱩᱯᱨᱩᱢ ᱞᱟᱹᱭ ᱵᱟᱠᱷᱨᱟ ᱱᱚᱣᱟ ᱥᱟᱶᱛᱟ ᱮᱵᱷᱮᱱ ᱠᱷᱚᱱ ᱟᱭᱢᱟ ᱥᱟᱨᱦᱟᱣ ᱞᱤᱧ ᱪᱟᱞᱟᱭᱟ᱾ ᱛᱚ ᱜᱚᱢᱠᱮ, ᱱᱤᱛᱚᱜ ᱦᱟᱸᱜ ᱡᱟᱦᱟᱸ ᱯᱚᱨᱤᱥᱛᱷᱤᱛᱤ ᱠᱟᱱᱟ, ᱥᱟᱢᱟᱝ ᱨᱮᱵᱚᱱ ᱧᱮᱞ ᱧᱟᱢᱮᱜᱼᱟ, ᱡᱟᱦᱟᱸ ᱫᱚ ᱫᱟᱸᱥᱟᱭ᱾ ᱛᱚ ᱱᱤᱛᱚᱜᱟᱜ ᱫᱟᱸᱥᱟᱭ ᱨᱮᱱᱟᱜ ᱢᱳᱣᱥᱩᱢ ᱨᱮ ᱟᱹᱰᱤᱜᱟᱱ ᱥᱟᱱᱛᱟᱲ ᱥᱟᱶᱛᱟ ᱫᱟᱸᱥᱟᱭ ᱯᱚᱨᱚᱵᱽ ᱢᱟᱱᱟᱣ ᱞᱟᱹᱜᱤᱫ ᱟᱹᱰᱤᱜᱟᱱ ᱜᱮ ᱚᱠᱚᱭ ᱠᱚᱫᱚ ᱪᱷᱮᱡ ᱵᱮᱡ ᱢᱮᱱᱟᱜ ᱠᱚᱣᱟ, ᱚᱠᱚᱭ ᱫᱚ ᱫᱩᱠ ᱥᱚᱛᱟᱞᱟᱜ ᱢᱮᱱᱟᱜ ᱠᱚᱣᱟ᱾ ᱟᱫᱚ ᱱᱚᱝᱠᱟᱱᱟᱜ ᱠᱟᱛᱷᱟ ᱠᱚ, ᱱᱟᱜᱟᱢ ᱠᱚ ᱟᱭᱢᱟ ᱜᱟᱱ ᱢᱮᱱᱟᱜ ᱜᱮᱭᱟ᱾ ᱢᱮᱱᱠᱷᱟᱱ ᱠᱩᱠᱞᱤ ᱫᱚ ᱟᱵᱮᱱ ᱴᱷᱮᱱ ᱱᱚᱣᱟ ᱠᱟᱱᱟ, ᱥᱟᱱᱟᱢ ᱫᱤᱥᱚᱢ ᱡᱟᱠ ᱨᱮᱵᱚᱱ ᱧᱮᱞᱟ, ᱥᱟᱱᱟᱢ ᱥᱟᱱᱛᱟᱲ ᱥᱟᱶᱛᱟ ᱨᱮᱵᱚᱱ ᱧᱮᱞᱟ, ᱟᱛᱳ ᱴᱚᱞᱟ ᱠᱚᱨᱮ ᱵᱚᱱ ᱧᱮᱞᱟ, ᱡᱟᱦᱟᱸ ᱫᱟᱸᱥᱟᱭ ᱨᱮᱱᱟᱜ ᱮᱛᱚᱦᱚᱵ, ᱱᱚᱣᱟ ᱢᱟ ᱢᱟᱹᱡᱷᱤ ᱛᱷᱟᱱ ᱠᱷᱚᱱ ᱜᱮ ᱮᱛᱚᱦᱚᱵᱚᱜᱼᱟ᱾ ᱟᱨ ᱢᱟᱹᱡᱷᱤ, ᱡᱮᱦᱮᱛᱩ ᱟᱵᱮᱱ ᱱᱚᱣᱟ ᱵᱟᱦᱟᱜᱟᱲ ᱨᱮᱱ ᱠᱟᱱᱟ ᱵᱮᱱ, ᱟᱫᱚ ᱢᱟᱹᱡᱷᱤ ᱨᱩᱯ ᱛᱮ ᱟᱹᱞᱤᱧᱟᱜ ᱠᱩᱠᱞᱤ ᱟᱵᱮᱱ ᱴᱷᱮᱡ, ᱡᱮ ᱟᱵᱮᱱ ᱫᱚ ᱟᱵᱮᱱ ᱨᱮᱱ ᱪᱮᱞᱟ ᱠᱚ ᱥᱮ ᱪᱮᱞᱟ ᱠᱚᱲᱟ ᱠᱚ ᱛᱤᱥ ᱠᱷᱚᱡ ᱫᱟᱸᱥᱟᱭ ᱫᱟᱬᱟᱱ ᱵᱮᱱ ᱩᱰᱩᱠ ᱠᱚ ᱞᱟᱹᱜᱤᱫ, ᱠᱤᱢᱵᱟ ᱫᱟᱸᱥᱟᱭ ᱤᱫᱤ ᱠᱟᱛᱮᱫ ᱡᱟᱦᱟᱸ ᱵᱨᱤᱛᱛᱟᱱᱛᱚ, ᱱᱚᱣᱟ ᱢᱟᱹᱡᱷᱤ ᱟᱠᱷᱲᱟ ᱠᱷᱚᱱᱟᱜ ᱥᱮ ᱢᱟᱹᱡᱷᱤ ᱛᱷᱟᱱ ᱠᱷᱚᱱᱟᱜ ᱟᱵᱮᱱᱟᱜ ᱪᱮᱫ ᱞᱮᱠᱟᱱ ᱥᱟᱸᱫᱮᱥ ᱫᱤᱥᱚᱢ ᱡᱟᱠ ᱨᱮᱱ ᱢᱟᱱᱣᱟ ᱠᱚ ᱠᱟᱹᱴᱤᱡ ᱥᱚᱫᱚᱨ ᱟᱠᱚ ᱵᱮᱱ᱾ ᱛᱚ ᱦᱳᱭ, ᱚᱱᱟ ᱫᱟᱸᱥᱟᱭ ᱤᱫᱤ ᱠᱟᱛᱮ ᱜᱮ ᱯᱩᱭᱞᱩ ᱛᱮ ᱢᱤᱫᱴᱟᱝ ᱚᱱᱚᱬᱦᱮ ᱵᱚ ᱟᱸᱡᱚᱢ ᱞᱮᱜᱮ᱾ ᱡᱮᱦᱮᱛᱩ ᱫᱟᱸᱥᱟᱭ ᱫᱚ ᱦᱟᱸᱜ ᱮᱠᱫᱚᱢ ᱟᱵᱚᱣᱟᱜ ᱢᱮᱫ ᱥᱟᱢᱟᱝ ᱨᱮ ᱡᱷᱟᱞᱠᱟᱜ ᱠᱟᱱ ᱞᱮᱠᱟ ᱮᱠᱫᱚᱢᱮ ᱠᱟᱢᱥᱟᱣ ᱦᱤᱡᱩᱜ ᱠᱟᱱᱟ᱾ ᱛᱮᱦᱮᱧ ᱫᱚ ᱱᱟᱦᱟᱜ ᱟᱵᱚᱣᱟᱜ ᱥᱚᱢᱟᱡᱽ ᱥᱟᱶᱛᱟ ᱨᱤᱛᱤ ᱱᱤᱛᱤ ᱵᱟᱧᱪᱟᱣ ᱠᱷᱟᱹᱛᱤᱨ ᱯᱟᱹᱦᱤᱞ ᱠᱷᱚᱱᱟᱜ ᱵᱚ ᱮᱱᱮᱡ ᱟᱹᱜᱩ ᱟᱠᱟᱫ ᱜᱮᱭᱟ᱾ ᱢᱮᱱᱠᱷᱟᱱ ᱚᱱᱟ ᱛᱤᱱᱟᱹᱜ ᱜᱟᱱ ᱡᱚᱛᱷᱟᱛᱟ, ᱚᱠᱟ ᱞᱮᱠᱟ ᱛᱮᱠᱚ ᱮᱱᱮᱡ ᱥᱮᱨᱮᱧᱮᱫ ᱛᱟᱵᱚᱱᱟ, ᱥᱟᱹᱨᱤ ᱥᱮ ᱵᱟᱝ, ᱚᱱᱟ ᱦᱚᱸ ᱠᱟᱹᱴᱤᱡ ᱵᱟᱲᱟᱭ ᱞᱟᱹᱠᱛᱤ ᱠᱟᱱ ᱛᱟᱵᱚᱱᱟ᱾ ᱚᱱᱠᱟ ᱵᱟᱠᱷᱨᱟ ᱛᱮᱜᱮ ᱢᱤᱫᱴᱟᱝ ᱚᱱᱚᱬᱦᱮ ᱞᱤᱧ ᱚᱞ ᱟᱠᱟᱫᱼᱟ᱾ ᱚᱱᱟ ᱚᱱᱚᱬᱦᱮ ᱠᱟᱹᱴᱤᱡ ᱟᱸᱡᱚᱢ ᱞᱮᱜᱮ ᱵᱚ ᱡᱷᱚᱛᱚ ᱠᱚᱛᱮ᱾ ᱱᱟᱭ ᱥᱮ ᱱᱟᱯᱟᱭ, ᱚᱱᱟ ᱫᱚ ᱱᱟᱦᱟᱜ ᱡᱷᱚᱛᱚ ᱠᱚᱛᱮ ᱵᱚ ᱵᱤᱪᱟᱹᱨᱟ᱾ ᱛᱟᱨ ᱚᱱᱚᱬᱦᱮ ᱧᱩᱛᱩᱢ ᱫᱚ ᱢᱟᱹᱡᱷᱤ ᱛᱷᱟᱱ ᱨᱮ ᱵᱮᱞ ᱵᱚᱨᱚᱱ ᱚᱢᱵᱟᱜ ᱛᱟᱵᱮᱨ ᱫᱟᱸᱥᱟᱭ ᱮᱱᱮᱡ ᱠᱚᱲᱟ᱾ ᱢᱟᱹᱡᱷᱤ ᱛᱷᱟᱱ ᱨᱮ ᱵᱮᱞ ᱵᱚᱨᱚᱱ ᱚᱢᱵᱟᱜ ᱛᱟᱵᱮᱨ ᱫᱟᱸᱥᱟᱭ ᱮᱱᱮᱡ ᱠᱚᱲᱟ᱾ ᱦᱤᱲᱤᱧ ᱠᱮᱫᱟ ᱠᱚ ᱠᱷᱮᱨᱣᱟᱞ ᱱᱤᱡᱮᱨᱟᱜ ᱩᱯᱨᱩᱢ, ᱫᱷᱚᱨᱚᱢ ᱰᱟᱦᱟᱨ ᱵᱟᱹᱜᱤ ᱠᱟᱛᱮ ᱢᱚᱦᱰᱟᱭᱮᱱᱟ ᱠᱚ ᱨᱮᱫ ᱵᱮᱸᱫ ᱮᱴᱮᱫ ᱟᱴᱟᱞ ᱡᱟᱹᱱᱩᱢ ᱡᱷᱟᱱᱴᱤ ᱪᱮᱛᱟᱱ ᱛᱮ᱾ ᱪᱷᱚᱞ ᱪᱷᱟᱹᱛᱩᱨᱤ ᱠᱷᱮᱞᱚᱸᱰ ᱠᱟᱛᱮ ᱦᱤᱡᱲᱟᱹ ᱞᱮᱠᱟ ᱠᱚ ᱛᱷᱟᱭᱚᱭ᱾ ᱠᱳᱥ ᱯᱩᱨᱟᱹᱜᱼᱟ, ᱴᱨᱮᱰ ᱞᱟᱭᱥᱮᱱᱥ ᱠᱚ ᱧᱟᱢᱟ, ᱨᱚᱦᱚᱲ ᱠᱟᱴ ᱟᱫᱚ ᱦᱚᱴᱚᱜ ᱨᱮᱠᱚ ᱜᱚᱜᱟ᱾ ᱵᱚᱸᱜᱟ ᱦᱚᱯᱚᱱ ᱡᱷᱚᱛᱚ ᱠᱚ ᱟᱫ ᱪᱟᱵᱟᱜᱼᱟ᱾ ᱦᱟᱦᱟᱲᱟ ᱜᱮ ᱵᱩᱡᱷᱟᱹᱜᱼᱟ, ᱠᱷᱮᱨᱣᱟᱞ ᱠᱚ ᱱᱟᱥᱮ ᱦᱚᱸ ᱵᱟᱝ ᱠᱚ ᱥᱩᱫᱷᱟᱹᱨᱚᱜᱼᱟ᱾ ᱥᱤᱢ ᱢᱮᱨᱚᱢ ᱡᱚᱢ ᱛᱮᱠᱚ ᱛᱷᱚᱨᱚ ᱛᱷᱚᱯᱚ ᱟᱠᱟᱱ ᱢᱚᱪᱟ, ᱡᱚᱢ ᱥᱤᱢ ᱜᱮᱠᱚ ᱩᱭᱦᱟᱹᱨᱮᱜᱼᱟ, ᱵᱟᱝ ᱠᱩᱲᱟᱹᱜ ᱠᱟᱱ ᱡᱤᱞ ᱟᱨᱦᱚᱸ ᱠᱩᱴᱟᱹᱢ ᱰᱟᱝᱨᱤ ᱠᱟᱛᱮ ᱠᱚ ᱩᱫᱩᱜ ᱮᱫᱟ᱾ ᱚᱠᱟ ᱥᱮᱫ ᱛᱮ ᱯᱟᱯ ᱛᱮᱢ ᱯᱮᱨᱮᱡᱚᱜᱼᱟ, ᱫᱩᱠ ᱛᱮᱢ ᱪᱷᱟᱸᱫᱟᱜᱼᱟ, ᱚᱠᱟ ᱠᱚᱢ ᱡᱚᱢ ᱧᱩ ᱞᱮᱠᱷᱟᱱ ᱠᱷᱮᱨᱣᱟᱞ ᱟᱹᱠᱤᱞ ᱫᱤᱥᱟᱹ ᱥᱟᱦᱟᱜᱼᱟ᱾ ᱱᱚᱜᱼᱚᱭ ᱱᱚᱝᱠᱟᱱ ᱠᱟᱹᱢᱤ ᱠᱚᱨᱮ ᱜᱮ ᱟᱢ ᱫᱚᱢ ᱪᱮᱨᱮᱡ ᱵᱟᱹᱭ ᱟᱠᱟᱱ᱾ ᱡᱷᱚᱛᱚ ᱜᱮᱛᱚ ᱡᱟᱹᱯᱤᱫ ᱠᱟᱛᱮᱢ ᱠᱟᱹᱢᱤ, ᱛᱤᱥᱮᱢ ᱦᱩᱛᱩᱢ ᱯᱷᱟᱨᱪᱟᱜᱼᱟ? ᱢᱟᱹᱡᱷᱤ ᱛᱷᱟᱱ ᱨᱮ ᱵᱮᱞ ᱵᱚᱨᱚᱱ ᱠᱟᱛᱮ ᱪᱤᱞᱤ ᱵᱚᱸᱜᱟᱢ ᱥᱩᱢᱟᱹᱱᱮ ᱠᱟᱱ? ᱡᱟᱱ ᱚᱡᱷᱟ, ᱠᱟᱢᱨᱩ ᱜᱩᱨᱩ, ᱡᱷᱚᱛᱚ 12 ᱜᱚᱴᱟᱝ ᱜᱩᱨᱩ, ᱩᱱᱠᱩ ᱠᱚᱢᱟᱧ ᱩᱨᱩᱢ ᱠᱚᱜᱮ, ᱠᱟᱹᱢᱤ ᱠᱚ ᱛᱟᱠᱚ ᱦᱚᱸᱧ ᱵᱟᱲᱟᱭ᱾ ᱢᱚᱱᱥᱟ ᱠᱟᱞᱤ, ᱥᱤᱵ ᱫᱩᱨᱜᱟᱹ ᱞᱮᱠᱟᱱ ᱵᱚᱸᱜᱟ ᱠᱚ ᱥᱮᱵᱟ ᱠᱚ, ᱩᱱᱠᱩ ᱵᱮᱜᱚᱨ ᱫᱷᱚᱨᱚᱢ ᱵᱚᱸᱜᱟ ᱵᱟᱝ ᱠᱚ ᱩᱫᱩᱜ ᱫᱟᱲᱮᱭᱟᱠᱚ᱾ ᱢᱟ ᱞᱟᱹᱭ ᱯᱮ ᱢᱟᱹᱡᱷᱤ ᱦᱚᱯᱚᱱ, ᱡᱮ ᱡᱟᱨ ᱠᱚᱲᱟᱢ ᱨᱮ ᱛᱤ ᱪᱟᱯᱚ ᱠᱟᱛᱮ, ᱵᱤᱥ ᱠᱟᱹᱴᱩᱵ ᱵᱟᱱᱟᱨ ᱢᱮᱫ ᱨᱮ ᱱᱟᱥᱮ ᱫᱚ ᱴᱮᱵᱷᱟ ᱠᱟᱛᱮ, ᱱᱩᱠᱩ ᱠᱟᱱᱟ ᱠᱚ ᱠᱷᱮᱨᱣᱟᱞ ᱥᱟᱶᱛᱟ ᱨᱤᱱ ᱱᱟᱯᱟᱭ ᱵᱚᱸᱜᱟ ᱵᱩᱨᱩ᱾ ᱛᱚᱵᱮ ᱱᱩᱠᱩ ᱜᱩᱨᱩ ᱫᱟᱸᱥᱟᱭ ᱮᱱᱮᱡ ᱛᱟᱞᱟᱛᱮ ᱟᱭᱱᱚᱢ ᱠᱟᱡᱚᱞ ᱯᱮᱴᱤᱠᱟᱹ ᱥᱤᱸᱫᱩᱨ ᱟᱛᱮ ᱢᱟᱹᱡᱷᱤ ᱛᱷᱟᱱ ᱨᱮ ᱵᱮᱞ ᱵᱩᱴᱟᱹ ᱨᱮ ᱪᱤᱞᱤ ᱠᱚ ᱪᱩᱢᱟᱹᱲᱟᱭ ᱠᱟᱱ? ᱱᱩᱠᱩ ᱜᱩᱨᱩ ᱱᱮᱠᱟ ᱡᱷᱚᱛᱚ ᱫᱷᱚᱨᱚᱢ ᱜᱩᱨᱩ ᱯᱟᱜᱽᱞᱟ᱾ ᱡᱚᱢ ᱥᱤᱢ ᱵᱳᱭᱮᱢ ᱯᱟᱲᱦᱟᱣ, ᱟᱢ ᱫᱚᱢ ᱠᱚᱝᱠᱟᱜ, ᱚᱲᱟᱜ ᱵᱟᱦᱮᱨ ᱩᱛᱟᱹᱨᱚᱜ ᱟᱢ᱾ ᱵᱟᱲᱟᱭ ᱛᱩᱞᱩᱡ ᱩᱞᱴᱟᱹ ᱯᱟᱞᱴᱟ ᱠᱚ ᱵᱟᱠᱷᱮᱲᱮᱜᱼᱟ᱾ ᱫᱩᱨᱜᱟᱹ ᱜᱮ ᱦᱩᱫᱩᱲ ᱫᱩᱨᱜᱟᱹ ᱠᱟᱛᱮ ᱠᱚ ᱥᱮᱵᱟ ᱦᱚᱪᱚ ᱢᱮᱜᱼᱟᱢ᱾ ᱜᱷᱟᱨᱚᱸᱡᱽ ᱵᱟᱲᱮ ᱪᱷᱟᱨ ᱠᱷᱟᱨᱚᱜ ᱛᱟᱢ, ᱥᱩᱠ ᱜᱮ ᱟᱞᱚ ᱟᱨᱡᱟᱣᱟᱢ᱾ ᱫᱩᱠ ᱛᱟᱞᱟᱨᱮᱢ ᱪᱟᱯᱮ ᱠᱚᱜ ᱢᱟ ᱫᱤᱱ ᱜᱮ ᱰᱮᱢᱵᱮᱞ ᱰᱮᱢᱵᱮᱞ᱾ ᱦᱚᱲᱢᱚ ᱦᱟᱹᱥᱩ ᱨᱩᱣᱟᱹ ᱨᱟᱵᱟᱝ, ᱚᱱᱟ ᱞᱟᱹᱜᱤᱫ ᱢᱟ ᱰᱟᱠᱛᱟᱨ᱾ ᱢᱮᱫ ᱫᱟᱱᱟᱝ ᱨᱮ ᱟᱢ ᱥᱟᱶ ᱠᱚ ᱠᱷᱮᱞᱟ, ᱟᱢᱟᱜ ᱵᱟᱸᱫᱮ ᱦᱩᱲᱩ ᱠᱚ ᱜᱮᱞᱮᱡ ᱫᱷᱟᱹᱥᱩᱲᱟ᱾ ᱟᱯᱮ ᱟᱹᱛᱩ ᱯᱟᱱᱛᱮ ᱠᱚᱨᱮ ᱡᱩᱫᱤ ᱠᱚ ᱛᱟᱦᱮᱱ ᱱᱚᱝᱠᱟᱱ ᱜᱩᱨᱩ, ᱠᱩᱞᱤ ᱠᱚᱢ ᱥᱮ ᱟᱨ ᱟᱵᱚᱨᱤᱱ ᱫᱚ ᱪᱤᱞᱤ ᱵᱚᱸᱜᱟ ᱢᱟᱹᱡᱷᱤ ᱛᱷᱟᱱ ᱨᱮᱠᱚ ᱵᱮᱞ ᱵᱚᱨᱚᱱ ᱠᱚᱣᱟ? ᱟᱨᱦᱚᱸ ᱛᱚ ᱫᱟᱸᱥᱟᱭ ᱵᱚᱸᱜᱟ ᱯᱩᱨᱟᱹ ᱪᱟᱸᱫᱚ ᱩᱱᱟᱹᱝ ᱫᱤᱱ ᱫᱚ ᱚᱠᱟ ᱨᱮᱠᱚ ᱰᱮᱵᱟᱨ ᱞᱮᱱ? ᱢᱚᱦᱟᱞᱚᱭᱟ ᱯᱚᱨ ᱜᱮ ᱵᱮᱞ ᱵᱚᱨᱚᱱ, ᱛᱚᱵᱮ ᱪᱷᱟᱹᱛᱤᱠ ᱥᱟᱶ ᱛᱮᱫᱚ ᱪᱮᱫᱟᱜ? ᱠᱩᱞᱤ ᱠᱚᱢ ᱥᱮ ᱱᱩᱠᱩ 12 ᱜᱚᱴᱟᱝ ᱜᱩᱨᱩ, ᱢᱚᱦᱟ ᱢᱚᱦᱟ ᱜᱩᱨᱩ, ᱫᱮᱥ ᱫᱤᱥᱚᱢ ᱯᱟᱸᱡᱟ ᱟᱛᱮ᱾ ᱞᱟᱦᱟ ᱠᱷᱚᱱ ᱫᱚ ᱟᱞᱚᱢ ᱵᱟᱲᱟᱭ ᱦᱚᱪᱚ ᱠᱚ ᱟᱢᱮᱢ ᱪᱟᱞᱟᱜᱼᱟ ᱢᱮᱱᱛᱮ, ᱵᱟᱝᱠᱷᱟᱱ ᱠᱚ ᱥᱟᱦᱟ ᱥᱚᱨᱟᱜᱼᱟ ᱚᱲᱟᱜ ᱫᱩᱣᱟᱹᱨ ᱮᱨᱟ ᱩᱨᱩ ᱠᱚ ᱵᱟᱹᱜᱤ ᱠᱟᱛᱮ᱾ ᱵᱮᱪᱟᱨᱟ ᱯᱷᱟᱹᱠᱲᱟᱹᱜ ᱨᱟᱹᱯᱩᱫ ᱪᱮᱬᱮ ᱞᱮᱠᱟ, ᱵᱟᱝᱠᱷᱟᱱ ᱜᱤᱫᱽᱨᱟᱹ ᱵᱟᱨᱥᱤᱧ ᱜᱟᱱ ᱠᱚ ᱴᱩᱣᱟᱹᱨ ᱱᱟᱪᱟᱨᱚᱜᱼᱟ᱾ ᱡᱚᱦᱟᱨ ᱜᱮ᱾ ᱛᱚ ᱟᱸᱡᱚᱢ ᱥᱟᱸᱜᱮ ᱠᱮᱜᱼᱟ ᱵᱚᱱ᱾ ᱦᱮᱸ, ᱟᱪᱪᱷᱟ ᱜᱚᱢᱠᱮ, ᱛᱚ ᱱᱚᱰᱮ ᱦᱟᱸᱜ ᱡᱟᱦᱟᱸ ᱟᱵᱮᱱᱟᱜ ᱟᱹᱲᱟᱹ ᱟᱹᱭᱟᱹᱛ ᱛᱮ ᱡᱟᱦᱟᱸ ᱜᱟᱵᱟᱱ ᱟᱠᱟᱱ, ᱡᱟᱦᱟᱸ ᱜᱟᱵᱮ ᱵᱮᱱ ᱟᱹᱲᱛᱤᱭᱟᱫ ᱞᱮᱭᱟ, ᱡᱟᱦᱟᱸ ᱨᱟᱦᱟ ᱨᱟᱥᱟ ᱟᱸᱡᱚᱢ ᱥᱟᱸᱜᱮ ᱠᱮᱜᱼᱟ ᱞᱮ ᱥᱟᱱᱟᱢ ᱫᱤᱥᱚᱢ ᱦᱚᱲ, ᱢᱮᱱᱠᱷᱟᱱ ᱡᱟᱦᱟᱸ ᱠᱟᱛᱷᱟ ᱨᱮ ᱵᱩᱡᱷᱟᱹᱣ ᱮᱱᱟ ᱡᱮ ᱟᱵᱚᱣᱟᱜ ᱵᱟᱝ ᱠᱟᱱ ᱡᱤᱱᱤᱥ ᱦᱚᱸ ᱜᱟᱱᱚᱜ ᱠᱟᱱ ᱞᱮᱠᱟ ᱜᱮᱵᱚᱱ ᱠᱟᱹᱢᱤ ᱠᱟᱱ ᱞᱮᱠᱟ ᱟᱵᱮᱱᱟᱜ ᱟᱹᱲᱟᱹ ᱟᱹᱭᱟᱹᱛ ᱛᱟᱞᱟ ᱛᱮᱞᱤᱧ ᱟᱹᱭᱠᱟᱹᱣ ᱠᱮᱜᱼᱟ᱾ ᱡᱟᱦᱟᱸ ᱵᱮᱞ ᱵᱩᱴᱟᱹ ᱨᱮᱱᱟᱜ ᱠᱟᱛᱷᱟ ᱵᱮᱱ ᱞᱟᱹᱭᱮᱜᱼᱟ, ᱡᱟᱦᱟᱸ ᱵᱮᱞ ᱵᱚᱨᱚᱱ ᱨᱮᱱᱟᱜ ᱠᱟᱛᱷᱟ ᱵᱮᱱ ᱞᱟᱹᱭᱮᱜᱼᱟ, ᱟᱨᱦᱚᱸ ᱵᱮᱱ ᱢᱮᱱᱮᱜᱼᱟ ᱚᱠᱟ ᱞᱮᱠᱟᱨᱮ ᱵᱟᱝᱢᱟ ᱢᱟᱹᱡᱷᱤ ᱛᱷᱟᱱ ᱨᱮ ᱱᱩᱠᱩ ᱵᱚᱸᱜᱟ ᱠᱚᱵᱚᱱ ᱵᱚᱸᱜᱟ ᱟᱠᱚ ᱠᱟᱱᱟ᱾ ᱟᱫᱚ ᱦᱚᱸᱜᱼᱚ ᱱᱟ ᱡᱟᱦᱟᱸ ᱟᱵᱮᱱᱟᱜ ᱱᱚᱣᱟ ᱚᱱᱚᱬᱦᱮ ᱨᱮᱱᱟᱜ ᱠᱟᱹᱴᱤᱡ ᱡᱩᱫᱤ ᱵᱤᱥᱛᱟᱨ ᱠᱟᱹᱴᱤᱡ ᱵᱮᱱ ᱯᱟᱥᱱᱟᱣ ᱟᱞᱮᱭᱟ, ᱠᱟᱹᱴᱤᱡ ᱵᱮᱱ ᱯᱷᱤᱫᱽᱞᱤ ᱟᱞᱮᱭᱟ, ᱛᱟᱦᱚᱞᱮ ᱠᱷᱟᱱ ᱱᱟᱥᱮᱱᱟᱜ ᱡᱟᱹᱱᱤᱡ ᱵᱮᱥ ᱠᱚᱜᱼᱟ᱾ ᱦᱮᱸ, ᱟᱫᱚ ᱚᱱᱟᱜᱮ ᱛᱮᱦᱮᱧ ᱚᱱᱟ ᱦᱚᱸ ᱟᱨ ᱢᱤᱫᱴᱟᱝ ᱚᱱᱚᱬᱦᱮ ᱞᱤᱧ ᱞᱟᱹᱭ ᱟᱸᱡᱚᱢ ᱟᱵᱚᱱ ᱜᱮ᱾ ᱟᱫᱚ ᱱᱟᱦᱟᱜ ᱡᱟᱦᱟᱸ ᱠᱩᱠᱞᱤ, ᱛᱮᱦᱮᱧ ᱪᱮᱫᱟᱜ ᱵᱚ ᱮᱱᱮᱡ ᱠᱟᱱ ᱫᱟᱸᱥᱟᱭ ᱠᱚ ᱥᱮ ᱟᱵᱚᱣᱟᱜ ᱥᱟᱶᱛᱟ ᱥᱮᱨᱣᱟ ᱪᱮᱫ ᱞᱮᱠᱟ ᱛᱮᱵᱚ ᱜᱟᱵᱟᱱ ᱤᱫᱤᱭᱮᱫᱼᱟ, ᱪᱮᱫ ᱞᱮᱠᱟ ᱛᱮᱵᱚ ᱵᱟᱧᱪᱟᱣ ᱤᱫᱤᱭᱮᱫᱼᱟ, ᱚᱱᱟ ᱫᱚ ᱢᱩᱞ ᱠᱟᱛᱷᱟ ᱠᱟᱱᱟ᱾ ᱟᱵᱚᱣᱟᱜ ᱥᱟᱶᱛᱟ ᱵᱟᱧᱪᱟᱣ ᱜᱮ ᱢᱩᱞ ᱠᱟᱛᱷᱟ᱾ ᱢᱮᱱᱠᱷᱟᱱ ᱚᱠᱟᱴᱟᱜ ᱛᱮᱵᱚ ᱮᱱᱮᱡ ᱥᱮᱨᱮᱧ ᱮᱫᱟ, ᱚᱠᱟ ᱞᱮᱠᱟ ᱛᱮᱵᱚ ᱮᱱᱮᱡ ᱥᱮᱨᱮᱧ ᱮᱫᱟ, ᱚᱱᱟᱴᱟᱜ ᱠᱟᱹᱴᱤᱡ ᱩᱭᱩᱝ ᱫᱚᱨᱠᱟᱨ ᱛᱟᱵᱚ, ᱧᱮᱞ ᱫᱚᱨᱠᱟᱨ ᱛᱟᱵᱚ᱾ ᱥᱟᱹᱨᱤ ᱠᱚᱡ ᱵᱮᱞ ᱵᱩᱴᱟᱹ ᱨᱮ ᱟᱵᱚᱨᱮᱱ ᱡᱟᱦᱟᱸᱭ ᱵᱚᱸᱜᱟ ᱢᱮᱱᱟᱜ ᱠᱚᱣᱟ, ᱱᱤᱥᱪᱚᱭ ᱩᱱᱤ ᱟᱵᱚᱭᱤᱡ ᱠᱟᱱᱟᱭ ᱥᱮ ᱵᱟᱝᱟ, ᱚᱱᱟ ᱦᱚᱸ ᱛᱩᱱᱠᱷᱤ ᱛᱚᱞᱟᱥ ᱞᱟᱹᱠᱛᱤ ᱠᱟᱱ ᱛᱟᱵᱚᱱᱟ᱾ ᱚᱱᱟ ᱠᱷᱟᱹᱛᱤᱨ ᱛᱮ ᱟᱨ ᱢᱤᱫᱴᱟᱝ ᱛᱟᱦᱚᱞᱮ ᱞᱤᱧ ᱞᱟᱹᱭ ᱞᱮᱜᱮ ᱚᱱᱚᱬᱦᱮ ᱜᱮ, ᱱᱩᱠᱩ ᱠᱚᱫᱚ ᱚᱠᱚᱭ? ᱟᱵᱚ ᱥᱟᱶᱛᱟ, ᱥᱚᱱᱮᱨ ᱥᱟᱶᱛᱟ, ᱮᱴᱟᱜ ᱡᱟᱹᱛ ᱠᱷᱚᱱ ᱫᱚ ᱵᱷᱮᱜᱟᱨ, ᱟᱹᱰᱤ ᱨᱤᱞᱟᱹᱢᱟᱞᱟ, ᱥᱩᱡ ᱰᱟᱺᱰᱤ ᱫᱟᱜ ᱞᱮᱠᱟ᱾ ᱵᱚᱸᱜᱟ ᱟᱹᱨᱤ ᱥᱟᱶᱛᱟ ᱛᱟᱵᱚ, ᱡᱷᱚᱛᱚ ᱠᱚᱛᱮ ᱫᱮᱵᱚᱱ ᱡᱚᱛᱚᱱ ᱡᱚᱜᱟᱣᱟᱵᱚ᱾ ᱥᱟᱶᱛᱟ ᱛᱟᱞᱟ ᱢᱮᱱᱟᱜ ᱠᱚ ᱛᱟᱵᱚᱱ, ᱢᱟᱹᱡᱷᱤ ᱥᱟᱶᱛᱮ ᱥᱟᱯᱟᱵ ᱛᱤ, ᱢᱚᱬᱮ ᱠᱚ ᱛᱩᱨᱩᱭ ᱠᱚ, ᱡᱮᱞᱮᱠᱟ ᱧᱩᱛᱩᱢ ᱵᱷᱮᱜᱟᱨ, ᱨᱟᱦᱟ ᱨᱟᱹᱥᱤᱭᱟᱹ, ᱠᱟᱹᱢᱤ ᱦᱚᱸ ᱵᱷᱮᱜᱟᱨ ᱜᱮᱛᱟ ᱠᱚ᱾ ᱚᱱᱟᱛᱮ ᱡᱷᱚᱛᱚ ᱱᱩᱠᱩ ᱫᱚ ᱥᱟᱶᱛᱟ ᱛᱟᱞᱟ ᱵᱷᱮᱜᱟᱨ ᱢᱚᱦᱚᱛ ᱢᱟᱹᱱ ᱵᱚ ᱮᱢᱟ ᱠᱚ᱾ ᱢᱟᱹᱡᱷᱤ ᱵᱟᱵᱟ ᱟᱹᱛᱩ ᱢᱩᱨᱫᱷᱩᱱ, ᱟᱹᱛᱩᱭ ᱡᱚᱛᱚᱱ ᱡᱚᱜᱟᱣ᱾ ᱡᱷᱚᱛᱚ ᱦᱚᱯᱚᱱ ᱨᱤᱱ ᱜᱮ ᱵᱟᱵᱟ, ᱥᱳᱞᱳ ᱟᱱᱟ ᱥᱮᱱᱮ ᱠᱚᱭᱚᱜ, ᱡᱷᱚᱛᱚ ᱦᱚᱯᱚᱱ ᱜᱮᱛᱟᱭ ᱥᱚᱢᱟᱱ᱾ ᱪᱷᱩᱛ ᱪᱷᱟᱹᱴᱭᱟᱹᱨ ᱵᱟᱯᱞᱟ, ᱜᱚᱡ ᱜᱩᱨ ᱵᱷᱟᱸᱰᱟᱱ, ᱟᱹᱛᱩ ᱨᱮᱱᱟᱜ ᱥᱟᱱᱟᱢ ᱠᱟᱹᱢᱤ ᱡᱷᱚᱛᱚᱭ ᱛᱚᱨᱟᱣ ᱠᱟᱛᱟ ᱠᱚ᱾ ᱚᱱᱟ ᱠᱷᱚᱱ ᱦᱚᱸ ᱪᱮᱸᱜᱷᱟᱣ ᱨᱮᱭ ᱛᱟᱦᱮᱱ ᱫᱮᱥ ᱫᱤᱥᱚᱢ ᱫᱚᱨᱵᱟᱨ ᱨᱮᱦᱚᱸ᱾ ᱟᱨᱦᱚᱸ ᱢᱮᱱᱟᱭ ᱡᱚᱜᱽ ᱢᱟᱹᱡᱷᱤ ᱵᱟᱵᱟ, ᱢᱟᱹᱡᱷᱤ ᱨᱤᱱ ᱜᱮ ᱥᱩᱯᱩᱨ ᱠᱟᱱᱟᱭ᱾ ᱟᱨ ᱵᱟᱭ ᱛᱟᱦᱮᱱ ᱨᱮ ᱢᱟᱹᱡᱷᱤ ᱚᱱᱟ ᱠᱟᱹᱢᱤ ᱡᱚᱜᱽ ᱢᱟᱹᱡᱷᱤ ᱡᱚᱛᱚᱱ ᱡᱚᱜᱟᱣ ᱯᱩᱨᱟᱹᱣ ᱠᱟᱛᱮ ᱟᱲᱟᱜᱟ ᱱᱤᱡᱮᱨᱟᱜ ᱢᱚᱛᱚᱱ᱾ ᱟᱹᱛᱩ ᱰᱟᱹᱠᱩᱣᱟᱹ ᱜᱚᱰᱮᱛ ᱵᱟᱵᱟ ᱟᱹᱰᱤᱜᱮ ᱥᱚᱨᱮᱥ ᱛᱟᱭ ᱠᱟᱹᱢᱤ, ᱦᱚᱦᱚ ᱟᱹᱪᱩᱨᱟᱭ ᱪᱮᱛᱟᱱ ᱞᱟᱛᱟᱨ, ᱴᱚᱞᱟ ᱜᱚᱴᱟ ᱚᱲᱟᱜ ᱚᱲᱟᱜ᱾ ᱢᱟᱹᱡᱷᱤ ᱨᱟᱪᱟᱨᱮ ᱛᱮᱦᱮᱧ ᱫᱩᱲᱩᱵ ᱢᱮᱱᱟᱜ, ᱞᱚᱜᱚᱱ ᱛᱮᱯᱮ ᱥᱮᱴᱮᱨᱚᱜᱼᱟ᱾ ᱦᱟᱡᱟᱨ ᱦᱩᱱᱟᱹᱝ ᱠᱚ ᱨᱚᱲ ᱢᱟᱜᱟᱞᱮ, ᱟᱸᱡᱚᱢᱟᱭ ᱠᱚ ᱵᱟᱨ ᱯᱮ ᱠᱟᱛᱷᱟ, ᱮᱱᱦᱚᱸ ᱵᱟᱭ ᱵᱤᱪᱷᱚᱠ ᱛᱟᱭᱟ ᱱᱟᱥᱮ ᱦᱚᱸ ᱢᱚᱱᱮ᱾ ᱯᱟᱨᱟᱱᱤᱠ ᱢᱮᱱᱟᱭᱟ ᱟᱵᱚ ᱥᱟᱶᱛᱟ ᱨᱮ, ᱡᱚᱛᱚ ᱠᱟᱹᱢᱤ ᱜᱮ ᱜᱟᱱᱟᱭ᱾ ᱦᱮᱡ ᱟᱠᱟᱱ ᱠᱚ ᱡᱟᱦᱟᱸᱭ ᱱᱟᱣᱟ ᱯᱮᱲᱟ, ᱟᱹᱛᱩ ᱚᱲᱟᱜ ᱨᱮ ᱥᱟᱨᱟ ᱜᱷᱟᱹᱲᱤ ᱛᱩᱱᱠᱷᱤ ᱛᱚᱞᱟᱥ ᱠᱚᱣᱟ᱾ ᱯᱟᱞᱮ ᱟᱹᱛᱩ ᱵᱟᱹᱲᱤᱡ ᱟᱠᱟᱱ ᱠᱚᱨᱮ ᱥᱮ ᱢᱤᱫ ᱦᱚᱲᱮ ᱵᱟᱹᱲᱛᱤ ᱟᱠᱟᱱ ᱨᱮ, ᱱᱟᱭᱠᱮ ᱵᱟᱵᱟ ᱢᱮᱱᱟᱭ ᱛᱟᱵᱚᱱ ᱵᱚᱸᱜᱟ ᱥᱩᱢᱟᱹᱱ ᱨᱮ᱾ ᱟᱹᱛᱩ ᱚᱲᱟᱜ ᱵᱟᱹᱲᱤᱡ ᱞᱮᱱᱠᱷᱟᱱ ᱥᱤᱢᱟᱹᱭ ᱟᱠᱚᱴᱟ, ᱱᱟᱯᱟᱭ ᱫᱷᱚᱨᱚᱢ ᱵᱚᱸᱜᱟᱭ ᱦᱚᱦᱚ ᱟᱠᱚᱣᱟ, ᱵᱟᱹᱲᱤᱡ ᱵᱚᱸᱜᱟ ᱵᱟᱹᱭᱨᱤ ᱡᱷᱚᱛᱚᱭ ᱞᱟᱜᱟ ᱫᱷᱩᱯᱟᱹᱴ ᱦᱚᱪᱚ ᱠᱚ᱾ ᱱᱩᱱ ᱜᱚᱴᱟᱝ ᱱᱩᱱᱟᱹᱝ ᱠᱟᱹᱢᱤ ᱡᱷᱚᱛᱚ ᱠᱚ ᱠᱟᱹᱢᱤ, ᱢᱟᱹᱡᱷᱤ ᱥᱟᱶᱛᱮ ᱟᱹᱛᱩ ᱢᱚᱬᱮ ᱠᱚ᱾ ᱛᱚᱵᱮ ᱱᱩᱠᱩ ᱠᱚᱫᱚ ᱚᱠᱚᱭ? ᱢᱟᱥᱮ ᱥᱟᱶᱛᱟ ᱨᱮᱠᱚ ᱨᱮᱰᱮᱫ ᱵᱚᱞᱚ ᱟᱠᱟᱱ᱾ ᱫᱟᱸᱥᱟᱭ ᱵᱚᱸᱜᱟ ᱨᱮ ᱠᱟᱸᱥᱟᱭ ᱜᱩᱨᱩ ᱨᱩᱛᱮ ᱦᱚᱲᱢᱚᱭ ᱪᱮᱴᱷᱟᱭ, ᱫᱟᱸᱥᱟᱭ ᱵᱚᱸᱜᱟ ᱠᱚ ᱟᱬᱜᱚᱱ᱾ ᱢᱟᱥᱮ ᱚᱠᱚᱭ ᱜᱩᱨᱩ, ᱢᱚᱦᱟᱜᱩᱨᱩ ᱪᱮᱞᱟ, ᱥᱤᱨᱟᱹ ᱯᱟᱴ ᱪᱮᱞᱟ, ᱚᱠᱚᱭ ᱠᱚᱯᱮ ᱵᱟᱲᱟᱭ? ᱫᱟᱸᱥᱟᱭ ᱵᱚᱸᱜᱟ ᱨᱮ ᱵᱚᱸᱜᱟ ᱠᱚ ᱟᱬᱜᱚᱱ, ᱫᱟᱸᱥᱟᱭ ᱵᱚᱸᱜᱟ ᱧᱩᱛᱩᱢ ᱛᱟᱠᱚ ᱫᱚ ᱪᱮᱫ ᱠᱚ? ᱚᱱᱠᱟ ᱜᱮ ᱫᱮᱥᱮ ᱠᱟᱸᱥᱟᱭ ᱜᱩᱨᱩ ᱞᱮᱠᱟ ᱫᱷᱚᱨᱚᱢ ᱜᱩᱨᱩ, ᱵᱤᱱᱛᱤ ᱜᱩᱨᱩ, ᱠᱟᱢᱨᱩ ᱜᱩᱨᱩ ᱛᱟᱠᱚ, ᱠᱟᱹᱡ ᱵᱚᱱ ᱨᱩ ᱟᱠᱚ ᱞᱮᱜᱮ, ᱟᱨᱦᱚᱸ ᱯᱟᱞᱮᱱ ᱵᱟᱹᱲᱛᱤ ᱧᱚᱜ ᱜᱮ ᱵᱚᱸᱜᱟ ᱵᱩᱨᱩ ᱠᱚ ᱟᱬᱜᱚᱱ᱾ ᱵᱷᱩᱣᱟᱹᱝ ᱜᱩᱨᱩ, ᱥᱤᱫ ᱜᱩᱨᱩ, ᱥᱤᱫᱷᱚ ᱜᱩᱨᱩ, ᱪᱮᱢᱮᱧ ᱜᱩᱨᱩ, ᱱᱚᱨᱥᱤᱝ ᱜᱩᱨᱩ, ᱜᱟᱸᱰᱚ ᱜᱩᱨᱩ, ᱵᱷᱟᱭᱨᱳ ᱜᱩᱨᱩ, ᱠᱟᱸᱥᱟᱭ ᱜᱩᱨᱩ, ᱵᱷᱮᱱᱰᱨᱟ ᱜᱩᱨᱩ, ᱨᱚᱦᱚᱲ ᱮᱢᱟᱱ ᱱᱩᱠᱩ ᱠᱚᱢᱟ ᱜᱩᱨᱩ, 10 ᱜᱚᱴᱟᱝ ᱜᱩᱨᱩ ᱡᱷᱚᱛᱚ ᱥᱟᱶᱛᱟ ᱨᱮᱠᱚ ᱚᱛᱚᱨ ᱚᱸᱵᱟᱜ ᱟᱠᱟᱱ᱾ ᱥᱤᱭᱟᱹ ᱡᱟᱹᱨᱤ ᱵᱷᱤᱞᱠᱤ ᱵᱷᱮᱞᱟᱝ ᱧᱩᱛᱩᱢ ᱮᱠᱷᱮᱱ ᱛᱟᱠᱚ, ᱜᱚᱡ ᱵᱤᱧ ᱜᱤᱲᱤ ᱦᱚᱸᱛᱚ ᱵᱟᱝ ᱠᱚ ᱜᱟᱱᱚᱜ ᱟᱠᱚ, ᱥᱩᱫᱷᱩ ᱪᱮᱢᱮᱧ ᱜᱩᱨᱩ ᱢᱚᱛᱚ᱾ ᱥᱮᱭᱟ ᱪᱟᱣᱞᱮ ᱥᱚᱨᱮᱸᱡᱮᱫ ᱨᱟᱥᱟ, ᱦᱳᱭ ᱦᱳᱭ, ᱥᱮᱭᱟ ᱪᱟᱣᱞᱮ ᱥᱚᱨᱮᱸᱡᱮᱫ ᱨᱟᱥᱟ ᱧᱩᱛᱮ 10 ᱜᱚᱴᱟᱝ ᱜᱩᱨᱩ ᱠᱚ ᱵᱩᱞᱮᱱ᱾ ᱱᱩᱠᱩ ᱧᱩᱛᱩᱢ ᱜᱩᱲ ᱜᱚᱛᱚᱢ ᱛᱚᱣᱟ ᱫᱟᱦᱮ, ᱱᱟᱠᱩ ᱠᱚ ᱡᱚᱡᱚᱢ, ᱫᱷᱚᱨᱚᱢ ᱜᱩᱨᱩ, ᱵᱤᱱᱛᱤ ᱜᱩᱨᱩ, ᱠᱟᱢᱨᱩ ᱜᱩᱨᱩ ᱛᱟᱠᱚ᱾ ᱪᱮᱫᱟᱜ ᱥᱮ ᱱᱩᱠᱩᱣᱟᱜ ᱫᱚ ᱦᱚᱭ ᱡᱤᱣᱤ ᱦᱟᱥᱟ ᱦᱚᱲᱢᱚ, ᱞᱟᱡ ᱨᱮᱸᱜᱮᱡ ᱠᱟᱹᱭᱥᱟᱹ ᱵᱟᱵᱟᱫ ᱢᱮᱱᱟᱜ ᱛᱟᱠᱚ᱾ ᱡᱟᱱ ᱚᱡᱷᱟ ᱟᱨᱦᱚᱸ ᱠᱚ ᱜᱟᱛᱮ ᱥᱟᱸᱜᱮᱭᱟᱠᱚ᱾ ᱟᱵᱚ ᱥᱟᱶᱛᱟ ᱨᱮ ᱚᱠᱚᱭ ᱯᱮ ᱵᱟᱲᱟᱭ, ᱚᱠᱟᱨᱮ ᱛᱟᱠᱚ ᱴᱷᱟᱶ ᱢᱟᱥᱮ, ᱱᱩᱠᱩ ᱠᱚᱫᱚ ᱚᱠᱚᱭ? ᱡᱚᱦᱟᱨ ᱜᱮ᱾ ᱚᱱᱚᱬᱦᱮ ᱫᱚ ᱟᱸᱡᱚᱢ ᱠᱮᱫ ᱛᱟᱵᱚᱱᱟᱯᱮ᱾ ᱦᱳᱭ, ᱟᱫᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱟᱫ ᱵᱚᱱᱟᱭ ᱵᱟᱦᱟᱜᱟᱲ ᱨᱮᱱ ᱢᱟᱹᱡᱷᱤ ᱵᱟᱵᱟ ᱱᱚᱣᱟ ᱚᱱᱚᱬᱦᱮ᱾ ᱢᱮᱱᱠᱷᱟᱱ ᱟᱹᱰᱤᱜᱟᱱ ᱱᱚᱣᱟ ᱚᱱᱚᱬᱦᱮ ᱛᱟᱞᱟᱛᱮ ᱡᱟᱦᱟᱸ ᱛᱤᱱᱟᱹᱜ ᱜᱟᱜ ᱜᱟᱵᱟᱱ ᱟᱠᱟᱱ ᱠᱟᱛᱷᱟ ᱠᱚ, ᱟᱹᱲᱟᱹ ᱟᱹᱭᱟᱹᱛ ᱠᱚ, ᱞᱟᱦᱟ ᱛᱟᱭᱱᱚᱢᱚᱜ ᱠᱟᱱ ᱞᱮᱠᱟ, ᱮᱛᱚᱢ ᱠᱚᱭᱮᱜ ᱠᱟᱱ ᱞᱮᱠᱟ, ᱢᱤᱫᱴᱮᱱ ᱟᱹᱰᱤᱜᱟᱱ ᱠᱩᱠᱞᱤ ᱵᱮᱱᱟᱜ ᱠᱟᱱ ᱞᱮᱠᱟᱱᱟᱜ ᱱᱚᱣᱟ ᱚᱱᱚᱬᱦᱮ᱾ ᱢᱮᱱᱠᱷᱟᱱ ᱜᱚᱢᱠᱮ, ᱟᱵᱮᱱ ᱞᱤᱧ ᱟᱨᱫᱟᱥ ᱵᱮᱱᱟ ᱥᱟᱶᱛᱟ ᱮᱵᱷᱮᱱ ᱯᱟᱦᱴᱟ ᱥᱮᱱ ᱠᱷᱚᱱ, ᱱᱚᱣᱟ ᱚᱱᱚᱬᱦᱮ ᱨᱮᱱᱟᱜ ᱡᱟᱦᱟᱸ ᱨᱟᱦᱟ ᱨᱟᱥᱟ ᱜᱟᱵᱮ ᱠᱟᱱᱟ, ᱱᱚᱣᱟ ᱠᱟᱹᱴᱤᱡ ᱡᱩᱫᱤ ᱥᱟᱶᱛᱟ ᱨᱮᱱ ᱢᱟᱹᱱᱢᱤ ᱠᱚ ᱠᱟᱹᱴᱤᱡ ᱵᱮᱱ ᱯᱷᱤᱫᱽᱞᱤ ᱟᱠᱚᱣᱟ, ᱛᱟᱦᱚᱞᱮ ᱠᱷᱟᱱ ᱟᱹᱰᱤ ᱜᱮ ᱵᱮᱥ ᱠᱚᱜᱼᱟ᱾ ᱠᱟᱨᱚᱱ ᱡᱮᱦᱮᱛᱩ ᱟᱵᱮᱱᱟᱜ ᱢᱟᱹᱡᱷᱤ ᱛᱷᱟᱱ ᱥᱮ ᱢᱟᱹᱡᱷᱤ ᱨᱟᱪᱟ ᱠᱷᱚᱱ ᱜᱮ ᱡᱟᱦᱟᱸ ᱫᱟᱸᱥᱟᱭ ᱮᱛᱚᱦᱚᱵ ᱟᱠᱟᱱᱟ, ᱟᱨ ᱱᱚᱣᱟ ᱫᱟᱸᱥᱟᱭ ᱨᱮᱱᱟᱜ ᱱᱚᱝᱠᱟᱱ ᱚᱱᱚᱬᱦᱮ ᱚᱠᱟ ᱞᱮᱠᱟ ᱨᱮᱵᱮᱱ ᱥᱟᱯᱲᱟᱣ ᱠᱮᱜᱼᱟ, ᱟᱨ ᱥᱟᱯᱲᱟᱣ ᱨᱮᱱᱟᱜ ᱛᱮᱛᱮᱫ ᱛᱮᱫ ᱫᱚ ᱪᱮᱫ ᱠᱟᱱᱟ ᱜᱚᱢᱠᱮ? ᱟᱫᱚ ᱚᱱᱟᱜᱮ ᱛᱮᱦᱮᱧ ᱡᱟᱦᱟᱸᱭ ᱠᱚ ᱢᱟᱹᱡᱷᱤ ᱛᱷᱟᱱ ᱨᱮ ᱫᱚᱢᱮ ᱵᱚ ᱫᱟᱸᱥᱟᱭ ᱵᱚ ᱮᱱᱮᱡ ᱠᱟᱱᱟ, ᱛᱮᱦᱮᱧ ᱫᱟᱸᱥᱟᱭ ᱮᱱᱮᱡ ᱞᱟᱦᱟᱨᱮ ᱡᱟᱦᱟᱸᱭ ᱵᱚ ᱥᱟᱯᱲᱟᱜ ᱠᱟᱱ ᱫᱚ ᱫᱟᱸᱥᱟᱭ ᱠᱚᱲᱟ ᱠᱚ, ᱟᱭᱳ ᱯᱟᱦᱴᱟ ᱢᱤᱫ ᱫᱷᱟᱣ ᱵᱚ ᱥᱟᱡᱟᱜ ᱠᱟᱱᱟ, ᱠᱚᱲᱟ ᱦᱚᱯᱚᱱ ᱜᱮ ᱟᱭᱳ ᱨᱩᱯ ᱵᱚ ᱥᱟᱡᱟᱜ ᱠᱟᱱᱟ, ᱟᱨᱦᱚᱸ ᱵᱟᱵᱟ ᱨᱩᱯ ᱵᱚ ᱥᱟᱡᱟᱜ ᱠᱟᱱᱟ᱾ ᱚᱱᱟ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸ ᱴᱷᱮᱱ ᱵᱚ ᱵᱚᱸᱜᱟ ᱵᱩᱨᱩᱭᱮᱫ ᱫᱚ, ᱯᱮ ᱴᱤᱠᱟᱹ ᱥᱤᱸᱫᱩᱨ ᱴᱤᱰᱟᱹᱜ ᱠᱟᱛᱮ ᱡᱟᱦᱟᱸ ᱴᱷᱮᱱ ᱵᱚ ᱵᱮᱞ ᱵᱚ ᱵᱚᱨᱚᱱᱮ ᱠᱟᱱ ᱫᱚ, ᱩᱱᱤ ᱵᱮᱞ ᱫᱚ ᱚᱠᱚᱭ ᱠᱟᱱᱟᱭ? ᱵᱮᱞ ᱫᱟᱨᱮ ᱵᱟ ᱚᱠᱚᱭᱟᱜ ᱠᱟᱱᱟ? ᱟᱵᱚ ᱢᱟᱵᱚ ᱵᱟᱲᱟᱭ ᱜᱮ, ᱯᱨᱟᱠᱨᱤᱛᱤᱠ ᱯᱩᱡᱟᱹᱨᱤ ᱠᱟᱱᱟ ᱵᱚ, ᱥᱚᱵ ᱥᱚᱢᱚᱭ ᱵᱚ ᱞᱟᱹᱭ ᱟᱹᱜᱩ ᱟᱠᱟᱫᱼᱟ᱾ ᱛᱟᱦᱚᱞᱮ ᱟᱵᱚ ᱛᱮᱦᱮᱧ ᱦᱟᱹᱵᱤᱡ ᱛᱮ ᱚᱠᱚᱭ ᱦᱚᱸᱛᱚ ᱵᱟᱵᱚ ᱞᱟᱹᱭ ᱞᱮᱜᱼᱟ᱾ ᱛᱤᱱᱟᱹᱜ ᱜᱟᱱ ᱫᱷᱚᱨᱚᱢ ᱜᱩᱨᱩ ᱠᱚ, ᱵᱤᱱᱛᱤ ᱜᱩᱨᱩ ᱠᱚ, ᱠᱟᱢᱨᱩ ᱜᱩᱨᱩ ᱠᱚ, ᱥᱮ ᱱᱟᱭᱠᱮ ᱵᱟᱵᱟ ᱠᱚ, ᱚᱠᱚᱭ ᱦᱚᱸᱛᱚ ᱵᱟᱠᱚ ᱞᱟᱹᱭ ᱟᱠᱟᱫ ᱵᱚᱱᱟ᱾ ᱵᱮᱞ ᱵᱩᱴᱟᱹ ᱨᱮ ᱡᱟᱦᱟᱸ ᱫᱟᱸᱥᱟᱭ ᱧᱩᱛᱩᱢ ᱛᱮᱵᱚ ᱮᱱᱮᱡ ᱟᱹᱜᱩᱭᱮᱫ ᱫᱚ, ᱥᱮ ᱵᱮᱞ ᱵᱩᱴᱟᱹ ᱨᱮ ᱡᱟᱦᱟᱸᱭ ᱵᱚ ᱵᱚᱨᱚᱱ ᱟᱹᱜᱩᱭᱮ ᱠᱟᱱ ᱫᱚ, ᱩᱱᱤ ᱫᱚᱭ ᱚᱠᱚᱭ ᱠᱟᱱᱟ? ᱛᱮᱦᱮᱧ ᱦᱟᱹᱵᱤᱡ ᱡᱟᱦᱟᱸᱭ ᱠᱚ ᱞᱟᱹᱭ ᱟᱠᱟᱫ ᱵᱚᱱᱟ? ᱵᱟᱠᱚ ᱞᱟᱹᱭ ᱟᱠᱟᱫ ᱵᱚᱱᱟ᱾ ᱢᱮᱱᱠᱷᱟᱱ ᱵᱮᱞ ᱵᱩᱴᱟᱹ ᱨᱮ ᱡᱟᱦᱟᱸᱭ ᱵᱚ ᱵᱚᱨᱚᱱᱮ ᱠᱟᱱ ᱫᱚ, ᱩᱱᱤ ᱫᱚ ᱟᱵᱚ ᱡᱟᱹᱛᱤ ᱨᱤᱱᱤᱡ ᱫᱚᱭ ᱵᱟᱝ ᱠᱟᱱᱟ᱾ ᱵᱮᱞ ᱵᱩᱴᱟᱹ ᱨᱮᱫᱚ ᱥᱤᱵᱮ ᱛᱟᱦᱮᱱᱟᱭ᱾ ᱵᱮᱞ ᱵᱩᱴᱟᱹ ᱫᱚ ᱪᱷᱟᱹᱛᱤᱠ ᱵᱚᱸᱜᱟ ᱵᱩᱨᱩᱣᱟᱜ ᱢᱤᱫᱴᱟᱝ ᱫᱟᱨᱮ ᱠᱟᱱᱟ, ᱫᱟᱨᱮ ᱩᱢᱩᱞ ᱠᱟᱱᱟ᱾ ᱛᱮᱦᱮᱧ ᱟᱵᱚ ᱚᱲᱟᱜ ᱨᱮ ᱩᱱᱤ ᱵᱚ ᱵᱟᱭᱮ ᱠᱟᱱᱟ᱾ ᱛᱮᱦᱮᱧ ᱡᱟᱦᱟᱸ ᱩᱯᱚᱞᱚᱠᱠᱷᱚ ᱛᱮ ᱫᱟᱸᱥᱟᱭ ᱵᱚ ᱮᱱᱮᱡ ᱠᱟᱱᱟ, ᱫᱟᱸᱥᱟᱭ ᱫᱚ ᱪᱮᱫᱟᱜ ᱵᱚ ᱮᱱᱮᱡ ᱞᱮᱫ ᱛᱟᱦᱮᱸᱫ? ᱫᱟᱸᱥᱟᱭ ᱫᱚ ᱥᱩᱠ ᱨᱮᱭᱟᱜ ᱫᱚ ᱵᱟᱝ ᱠᱟᱱᱟ᱾ ᱛᱮᱦᱮᱧ ᱚᱱᱟ ᱫᱚ ᱥᱩᱠ ᱨᱮᱵᱚ ᱤᱫᱤ ᱟᱠᱟᱫᱼᱟ᱾ ᱮᱱᱟᱝᱟᱜ ᱫᱩᱠ ᱫᱟᱸᱥᱟᱭ ᱱᱤᱛ ᱫᱚᱭ ᱥᱟᱶᱟᱭ ᱟᱠᱟᱱᱟ, ᱥᱩᱠ ᱛᱮᱵᱚ ᱤᱫᱤ ᱟᱠᱟᱫᱼᱟ᱾ ᱮᱱᱟᱝ ᱡᱟᱦᱟᱸᱭ ᱜᱩᱨᱩ ᱠᱷᱟᱹᱛᱤᱨ ᱛᱮ ᱛᱮᱦᱮᱧ ᱫᱟᱸᱥᱟᱭ ᱮᱱᱮᱡ ᱦᱩᱭᱩᱜ ᱠᱟᱱᱟ, ᱩᱱᱤ ᱜᱩᱨᱩ ᱫᱚ ᱚᱠᱚᱭ ᱠᱟᱱᱟᱭ? ᱚᱱᱟ ᱠᱚ ᱵᱟᱵᱚ ᱛᱩᱱᱠᱷᱤ ᱛᱚᱞᱟᱥ ᱟᱠᱟᱫᱼᱟ, ᱥᱮ ᱟᱵᱚᱨᱮᱱ ᱦᱚᱯᱚᱱ ᱠᱚᱦᱚᱸ ᱵᱟᱵᱚ ᱞᱟᱹᱭ ᱟᱠᱟᱫ ᱠᱚᱣᱟ᱾ ᱟᱵᱚ ᱡᱟᱦᱟᱸᱭ ᱢᱟᱹᱡᱷᱤ ᱠᱚ, ᱯᱨᱚᱛᱛᱮᱠᱴᱤ ᱟᱹᱛᱩ ᱢᱟᱹᱡᱷᱤ ᱵᱚ ᱮᱱᱮᱡ ᱥᱮᱨᱮᱧᱮᱜᱼᱟ, ᱢᱮᱱᱠᱷᱟᱱ ᱟᱵᱚᱨᱮᱱ ᱦᱚᱯᱚᱱ ᱠᱤ ᱵᱚ ᱞᱟᱹᱭ ᱟᱠᱟᱫ ᱠᱚᱣᱟ ᱡᱮ ᱚᱠᱚᱭ ᱜᱩᱨᱩ ᱵᱚ ᱯᱟᱸᱡᱟᱭᱮ ᱠᱟᱱᱟ? ᱥᱟᱹᱨᱤᱠᱚᱡ ᱜᱩᱨᱩ ᱫᱚ ᱚᱠᱚᱭ ᱛᱟᱦᱮᱸ ᱠᱟᱱᱟ? ᱢᱤᱫᱴᱟᱝ ᱦᱚᱸ, ᱡᱟᱦᱟᱸ ᱛᱤᱱᱟᱹᱜ ᱜᱮ ᱫᱷᱚᱨᱚᱢ ᱜᱩᱨᱩ ᱦᱩᱭ ᱠᱟᱱ ᱠᱚ, ᱵᱤᱱᱛᱤ ᱜᱩᱨᱩ ᱠᱚ ᱦᱩᱭ ᱠᱟᱱ, ᱠᱟᱢᱨᱩ ᱜᱩᱨᱩ, ᱡᱟᱱ ᱜᱩᱨᱩ, ᱥᱮ ᱟᱵᱚᱨᱮᱱ ᱱᱟᱭᱠᱮ ᱵᱟᱵᱟ, ᱢᱟᱹᱡᱷᱤ ᱵᱟᱵᱟ, ᱚᱠᱚᱭ ᱦᱚᱸ ᱵᱟᱠᱚ ᱞᱟᱹᱭ ᱟᱠᱟᱫᱼᱟ᱾ ᱛᱟᱦᱞᱮ ᱮᱱᱮᱡ ᱥᱮᱨᱮᱧ ᱫᱚ ᱴᱷᱤᱠ ᱜᱮᱭᱟ, ᱧᱤᱫᱟᱹ ᱵᱚ ᱟᱸᱜᱟᱭᱮᱜᱼᱟ, ᱧᱩ ᱵᱩᱞᱩᱜ ᱠᱟᱱᱟ ᱵᱚ᱾ ᱮᱠᱪᱩᱭᱮᱞᱤ ᱛᱮᱦᱮᱧᱟᱜ ᱡᱩᱜᱽ ᱨᱮ ᱡᱟᱦᱟᱸ ᱵᱚ ᱮᱱᱮᱡ ᱥᱮᱨᱮᱧ ᱫᱚ, ᱱᱚᱣᱟ ᱫᱚ ᱯᱷᱮᱥᱚᱱ ᱨᱮ ᱦᱮᱡ ᱟᱠᱟᱱᱟ᱾ ᱥᱟᱶᱛᱟ ᱵᱟᱧᱪᱟᱣ ᱫᱚ ᱵᱟᱝᱟ, ᱯᱷᱮᱥᱚᱱ ᱨᱮ ᱦᱮᱡ ᱟᱠᱟᱱᱟ᱾ ᱧᱤᱫᱟᱹᱧ ᱟᱸᱜᱟᱭᱟ ᱧᱩᱛ ᱨᱮ, ᱟᱭᱳᱼᱵᱟᱵᱟ ᱢᱟ ᱤᱧ ᱥᱟᱞᱟᱜ ᱵᱟᱠᱚ ᱛᱟᱦᱮᱱ ᱠᱟᱱᱟ, ᱯᱟᱹᱣᱨᱟᱹ ᱦᱟᱺᱰᱤ ᱛᱮᱵᱚ ᱜᱟᱵᱟᱱᱚᱜ ᱠᱟᱱᱟ᱾ ᱡᱟᱦᱟᱸᱭ ᱜᱤᱫᱽᱨᱟᱹ ᱵᱟᱭ ᱧᱩᱭᱮᱫ ᱛᱟᱦᱮᱸᱫ ᱯᱟᱹᱣᱨᱟᱹ ᱦᱟᱺᱰᱤ, ᱩᱱᱤ ᱦᱚᱸ ᱚᱱᱟ ᱧᱩᱛᱟᱹᱛ ᱨᱮᱵᱚ ᱤᱫᱤᱭᱮ ᱠᱟᱱ ᱛᱮᱵᱚ ᱥᱚᱞᱚᱝᱮ ᱠᱟᱱᱟ᱾ ᱱᱤᱛᱚᱜ ᱥᱟᱶᱛᱟ ᱵᱟᱧᱪᱟᱣ ᱞᱟᱹᱜᱤᱫ ᱫᱚ ᱱᱚᱣᱟ ᱮᱱᱮᱡ ᱥᱮᱨᱮᱧ ᱫᱚ ᱵᱟᱝ ᱠᱟᱱᱟ᱾ ᱥᱟᱶᱛᱟ ᱨᱮᱱ ᱜᱤᱫᱽᱨᱟᱹ ᱠᱚ, ᱵᱷᱚᱵᱤᱥᱥᱚᱛ ᱡᱟᱦᱟᱸᱭ ᱯᱨᱚᱡᱚᱱᱢᱚ, ᱩᱱᱠᱩ ᱵᱚ ᱱᱟᱥᱟᱣ ᱠᱚ ᱠᱷᱟᱹᱛᱤᱨ ᱛᱮ ᱱᱚᱣᱟ ᱮᱱᱮᱡ ᱥᱮᱨᱮᱧ ᱦᱩᱭᱩᱜ ᱠᱟᱱᱟ ᱧᱩᱛᱟᱹᱛ ᱨᱮ ᱢᱤᱫ ᱧᱤᱫᱟᱹ᱾ ᱫᱚᱥᱟᱨ ᱦᱤᱞᱳᱜ ᱥᱮᱛᱟᱜ ᱩᱱᱠᱩ ᱜᱤᱫᱽᱨᱟᱹ ᱦᱚᱦᱚ ᱠᱚᱢ, ᱵᱮᱨᱮᱫ ᱠᱚᱢ, ᱵᱟᱠᱚ ᱵᱮᱨᱮᱫᱼᱟ, ᱯᱤᱴᱱᱟᱹ ᱛᱮᱢ ᱫᱟᱞ ᱠᱚ ᱨᱮᱦᱚᱸ ᱵᱟᱠᱚ ᱵᱮᱨᱮᱫᱼᱟ᱾ ᱱᱚᱝᱠᱟᱱᱟᱜ ᱥᱤᱪᱩᱭᱮᱥᱚᱱ ᱵᱮᱱᱟᱣ ᱟᱠᱟᱱᱟ ᱛᱮᱦᱮᱧᱟᱜ ᱫᱟᱸᱥᱟᱭ ᱮᱱᱮᱡ ᱨᱮ᱾ ᱟᱵᱚ ᱡᱩᱫᱤ ᱫᱟᱸᱥᱟᱭ ᱮᱱᱮᱡ ᱜᱮ ᱩᱱᱟᱹᱜ ᱞᱟᱹᱠᱛᱤ ᱠᱟᱱ ᱛᱟᱦᱮᱸᱫ, ᱫᱤᱠᱩ ᱥᱟᱶ ᱛᱮᱫᱚ ᱪᱮᱫᱟᱜ? ᱫᱩᱨᱜᱟᱹ ᱯᱩᱡᱟᱹ ᱥᱟᱞᱟᱜ ᱫᱚ ᱪᱮᱫᱟᱜ? ᱨᱟᱹᱥᱠᱟᱹ ᱡᱚᱝ ᱞᱮᱠᱟ ᱮᱴᱟᱜ ᱫᱤᱱ ᱦᱚᱸᱛᱚ ᱯᱩᱨᱟᱹ ᱫᱟᱸᱥᱟᱭ ᱵᱚᱸᱜᱟ ᱜᱮᱵᱚ ᱮᱱᱮᱡ ᱫᱟᱲᱮ ᱠᱮᱭᱟ᱾ ᱫᱟᱸᱥᱟᱭ ᱵᱚᱸᱜᱟ 30 ᱫᱤᱱ ᱜᱮᱵᱚ ᱮᱱᱮᱡ ᱫᱟᱲᱮ ᱠᱮᱭᱟ ᱨᱟᱹᱥᱠᱟᱹ ᱡᱚᱝ ᱞᱮᱠᱟ, ᱟᱵᱚᱣᱟᱜ ᱥᱟᱶᱛᱟ ᱵᱟᱧᱪᱟᱣ ᱞᱮᱠᱟ᱾ ᱮᱴᱟᱜ ᱮᱴᱟᱜ ᱫᱤᱱ ᱡᱚᱠᱷᱚᱱ ᱟᱥᱟᱲ ᱵᱚᱸᱜᱟ ᱨᱮ ᱡᱚᱠᱷᱚᱱ ᱫᱟᱜ ᱵᱟᱭ ᱫᱟᱜ ᱠᱮᱭᱟ, ᱩᱱ ᱡᱚᱠᱷᱟᱜ ᱞᱟᱜᱽᱬᱮ ᱠᱚ ᱮᱱᱮᱡ ᱠᱮᱭᱟ ᱫᱟᱜ ᱠᱷᱟᱹᱛᱤᱨ᱾ ᱮᱱᱮᱡ ᱠᱮᱭᱟ ᱛᱚᱠᱚ, ᱧᱮᱞ ᱟᱠᱟᱫᱼᱟ ᱵᱚ᱾ ᱦᱳᱭ᱾ ᱟᱹᱛᱩ ᱠᱮ ᱟᱹᱛᱩ ᱠᱚ ᱮᱱᱮᱡ ᱠᱮᱭᱟ᱾ ᱛᱟᱦᱞᱮ ᱚᱱᱟ ᱨᱟᱹᱥᱠᱟᱹ ᱡᱚᱝ ᱥᱮ ᱫᱟᱜ ᱰᱟᱠᱟᱣ ᱞᱟᱹᱜᱤᱫ ᱜᱮ ᱩᱱ ᱡᱚᱠᱷᱟ ᱠᱚ ᱮᱱᱮᱡ ᱠᱮᱭᱟ᱾ ᱛᱟᱦᱞᱮ ᱫᱟᱸᱥᱟᱭ ᱵᱚᱸᱜᱟ ᱨᱮᱦᱚᱸ ᱟᱵᱚ ᱨᱟᱹᱥᱠᱟᱹ ᱡᱚᱝ ᱞᱟᱹᱜᱤᱫ ᱜᱮ ᱡᱩᱫᱤ ᱮᱱᱮᱡ ᱦᱩᱭᱩᱜ ᱠᱚᱜ ᱛᱟᱵᱚᱱᱟ, ᱛᱟᱦᱞᱮ ᱩᱱᱠᱩ ᱥᱟᱞᱟᱜ ᱫᱚ ᱪᱮᱫᱟᱜ? ᱟᱨᱦᱚᱸ ᱩᱱᱠᱩᱣᱟᱜ ᱯᱩᱡᱟᱹ ᱢᱚᱱᱰᱚᱯ ᱜᱮ ᱪᱟᱞᱟᱜ ᱦᱩᱭᱩᱜᱼᱟ ᱪᱮᱫᱟᱜ? ᱵᱟ ᱟᱵᱚ ᱵᱷᱤᱠᱟᱹᱨᱤ ᱞᱮᱠᱟ ᱮᱱᱮᱡ ᱥᱮᱨᱮᱧ ᱧᱩᱛᱩᱢ ᱛᱮ ᱟᱵᱚ ᱠᱚᱠᱚᱭ ᱡᱩᱜᱤ ᱵᱚ ᱥᱟᱡᱟᱜ ᱠᱟᱱᱟ ᱪᱮᱫᱟᱜ? ᱟᱵᱚ ᱠᱤ ᱵᱚ ᱠᱚᱠᱚᱭ ᱡᱩᱜᱤ ᱠᱟᱱᱟ? ᱛᱮᱦᱮᱧ ᱫᱟᱸᱥᱟᱭ ᱧᱩᱛᱩᱢ ᱛᱮ ᱯᱨᱚᱛᱛᱮᱠᱴᱤ ᱫᱚᱠᱟᱱ, ᱯᱨᱚᱛᱛᱮᱠᱴᱤ ᱯᱩᱡᱟᱹ ᱢᱚᱱᱫᱤᱨ, ᱨᱳᱰ ᱪᱮᱛᱟᱱ ᱨᱮ ᱜᱟᱹᱰᱤ ᱵᱚ ᱜᱷᱮᱨᱟᱭᱮᱫ ᱛᱮ ᱠᱚᱭᱮᱜ ᱠᱚᱣᱟ ᱵᱚ᱾ ᱟᱵᱚ ᱠᱤ ᱠᱚᱠᱚᱭ ᱡᱩᱜᱤ ᱠᱟᱱᱟ ᱵᱚ? ᱱᱚᱣᱟ ᱦᱚᱸ ᱠᱩᱠᱞᱤ ᱨᱮ ᱦᱤᱡᱩᱜ ᱠᱟᱱᱟ᱾ ᱟᱨᱦᱚᱸ ᱟᱹᱰᱤ ᱦᱚᱲ ᱠᱚ ᱞᱟᱹᱭᱮᱜᱼᱟ, ᱫᱟᱸᱥᱟᱭ ᱫᱚ ᱥᱩᱠ ᱫᱟᱸᱥᱟᱭ ᱠᱟᱱᱟ᱾ ᱫᱟᱸᱥᱟᱭ ᱫᱚ ᱚᱠᱟ ᱦᱤᱞᱳᱜ ᱡᱟᱱᱟᱢ ᱞᱮᱱᱟ? ᱫᱟᱸᱥᱟᱭ ᱫᱚ ᱚᱠᱚᱭ ᱠᱷᱟᱹᱛᱤᱨ ᱛᱮ ᱡᱟᱱᱟᱢ ᱞᱮᱱᱟ? ᱚᱱᱟ ᱠᱟᱹᱴᱤᱡ ᱡᱟᱦᱟᱸᱭ ᱠᱚᱯᱮ ᱞᱟᱹᱭᱮᱫ ᱛᱟᱵᱚᱱᱟ ᱥᱩᱠ ᱫᱟᱸᱥᱟᱭ, ᱟᱯᱮ ᱠᱟᱹᱴᱤᱡ ᱞᱟᱹᱭ ᱛᱟᱵᱚᱱ ᱯᱮ, ᱫᱟᱸᱥᱟᱭ ᱜᱩᱨᱩ ᱫᱚ ᱚᱠᱚᱭ ᱵᱚ ᱯᱟᱸᱡᱟᱭᱮ ᱠᱟᱱᱟ? ᱫᱟᱸᱥᱟᱭ ᱪᱮᱫ ᱠᱷᱟᱹᱛᱤᱨ ᱛᱮᱵᱚ ᱮᱱᱮᱡ ᱞᱮᱜᱼᱟ? ᱟᱨ ᱜᱩᱨᱩ ᱫᱚ ᱩᱱ ᱦᱤᱞᱳᱜ ᱚᱠᱚᱭ ᱜᱩᱨᱩ ᱠᱷᱟᱹᱛᱤᱨ ᱛᱮ ᱮᱱᱮᱡ ᱦᱩᱭ ᱞᱮᱱᱟ? ᱚᱠᱚᱭ ᱜᱩᱨᱩ ᱩᱱ ᱦᱤᱞᱳᱜ ᱮ ᱞᱟᱹᱠᱛᱤ ᱯᱟᱲᱟᱣ ᱞᱮᱱᱟ? ᱚᱠᱚᱭ ᱜᱩᱨᱩ ᱵᱚ ᱯᱟᱸᱡᱟ ᱞᱮᱫᱮᱭᱟ? ᱦᱳᱭ, ᱟᱫᱚ ᱡᱟᱦᱟᱸ ᱠᱟᱛᱷᱟ ᱠᱟᱱᱟ, ᱫᱟᱸᱥᱟᱭ ᱤᱫᱤ ᱠᱟᱛᱮᱫ ᱟᱵᱚ ᱥᱟᱹᱨᱤᱜᱟᱱ ᱜᱮ ᱟᱵᱚᱣᱟᱜ ᱥᱟᱶᱛᱟ ᱨᱮ ᱢᱤᱫᱴᱮᱱ ᱮᱴᱟᱜ ᱨᱚᱠᱚᱢᱟᱜ ᱥᱚᱲᱚ ᱵᱚᱞᱚᱜ ᱠᱟᱱ ᱞᱮᱠᱟ ᱥᱮ ᱟᱵᱚᱣᱟᱜ ᱥᱟᱶᱛᱟ ᱱᱟᱥᱟᱜ ᱠᱟᱱ ᱞᱮᱠᱟ ᱜᱮ ᱧᱮᱞᱚᱜ ᱠᱟᱱᱟ᱾ ᱡᱟᱦᱟᱸ ᱞᱮᱠᱟᱭ ᱞᱟᱹᱭ ᱠᱮᱫ ᱜᱮᱭᱟ ᱜᱚᱢᱠᱮ, ᱡᱟᱦᱟᱸ ᱵᱮᱞ ᱵᱩᱴᱟᱹ ᱠᱟᱱᱟ, ᱵᱮᱞ ᱵᱚᱨᱚᱱ ᱦᱤᱞᱳᱜ ᱡᱟᱦᱟᱸ ᱟᱹᱰᱤᱜᱟᱱ ᱥᱟᱶᱛᱟ ᱨᱮᱠᱚ ᱥᱮᱨᱮᱧᱟ, "ᱵᱮᱞ ᱵᱩᱴᱟᱹ ᱨᱮᱫᱚ ᱜᱩᱨᱩ ᱠᱚ ᱱᱩᱰᱩᱝ ᱮᱱᱟ ᱦᱳ, ᱠᱚᱫᱚᱢ ᱛᱚᱞᱮ ᱨᱮᱫᱚ ᱪᱮᱞᱟ ᱠᱚ ᱵᱟᱦᱮᱨ ᱮᱱᱟ ᱦᱳ᱾" ᱢᱮᱱᱠᱷᱟᱱ ᱵᱮᱞ ᱵᱩᱴᱟᱹ ᱫᱚ ᱚᱠᱚᱭᱟᱜ ᱠᱟᱱᱟ? ᱥᱟᱹᱨᱤᱜᱮ ᱥᱟᱱᱛᱟᱲᱟᱜ ᱠᱟᱱᱟ᱾ ᱟᱹᱰᱤᱜᱟᱱ ᱵᱚᱱ ᱢᱮᱱ ᱟᱠᱟᱫᱼᱟ, ᱟᱹᱰᱤᱜᱟᱱ ᱵᱚᱱ ᱟᱸᱡᱚᱢ ᱟᱠᱟᱫᱼᱟ ᱜᱩᱨᱩ ᱠᱚᱣᱟᱜ ᱠᱟᱛᱷᱟ ᱛᱟᱞᱟᱛᱮ, ᱥᱮ ᱟᱵᱚᱨᱮᱱ ᱡᱟᱦᱟᱸᱭ ᱥᱟᱶᱛᱟ ᱨᱮᱱ ᱠᱚ ᱠᱟᱹᱢᱤ ᱟᱠᱟᱱ, ᱡᱮ ᱵᱟᱝᱢᱟ ᱟᱵᱚ ᱫᱚ ᱥᱟᱨᱡᱚᱢ ᱫᱟᱨᱮ ᱛᱮ ᱵᱚᱸᱜᱟ ᱠᱚ ᱟᱬᱜᱚᱱᱟ, ᱢᱮᱱᱠᱷᱟᱱ ᱵᱮᱞ ᱵᱩᱴᱟᱹ ᱫᱚ ᱪᱮᱫᱟᱜ? ᱱᱚᱝᱠᱟᱱᱟᱜ ᱠᱩᱠᱞᱤ ᱦᱤᱡᱩᱜ ᱠᱟᱱᱟ᱾ ᱫᱟᱸᱥᱟᱭ ᱫᱚ ᱚᱠᱟ ᱠᱷᱚᱱᱟᱜ ᱦᱮᱡ ᱮᱱᱟ? ᱫᱟᱸᱥᱟᱭ ᱨᱮᱫᱚ ᱚᱠᱚᱭ ᱚᱠᱚᱭ ᱜᱩᱨᱩ ᱵᱚᱱ ᱯᱟᱸᱡᱟ ᱠᱚᱣᱟ? ᱚᱠᱟ ᱠᱷᱚᱱ ᱮᱛᱚᱦᱚᱵ ᱮᱱᱟ? ᱵᱮᱞ ᱵᱩᱴᱟᱹ ᱨᱮᱫᱚ ᱪᱮᱫᱟᱜ ᱟᱵᱚ ᱵᱮᱞ ᱵᱚᱨᱚᱱ ᱡᱟᱦᱟᱸ ᱵᱮᱞ ᱵᱚᱨᱚᱱ ᱵᱚᱱ ᱢᱮᱱᱟ, ᱵᱮᱞ ᱵᱚᱨᱚᱱ ᱡᱟᱦᱟᱸ ᱠᱟᱛᱷᱟ ᱠᱟᱱᱟ, ᱱᱚᱣᱟ ᱠᱤ ᱥᱟᱱᱛᱟᱲᱟᱜ ᱠᱟᱱᱟ? ᱟᱨ ᱱᱚᱣᱟ ᱡᱟᱦᱟᱸ ᱫᱟᱸᱥᱟᱭ ᱠᱟᱱ ᱛᱟᱵᱚᱱᱟ, ᱫᱤᱠᱩ ᱥᱟᱶᱛᱮ ᱡᱟᱦᱟᱸ ᱫᱟᱸᱥᱟᱭ ᱥᱮ ᱫᱩᱨᱜᱟᱹ ᱯᱩᱡᱟᱹ, ᱫᱩᱨᱜᱟᱹ ᱯᱩᱡᱟᱹ ᱦᱤᱞᱳᱜ ᱜᱮ ᱪᱮᱫᱟᱜ ᱟᱵᱚᱣᱟᱜ, ᱥᱮ ᱫᱩᱨᱜᱟᱹ ᱯᱩᱡᱟᱹ ᱥᱟᱞᱟᱜ ᱜᱮ ᱪᱮᱫᱟᱜ ᱟᱵᱚᱣᱟᱜ ᱫᱟᱸᱥᱟᱭ ᱨᱮᱱᱟᱜ ᱱᱟᱜᱟᱢ ᱡᱚᱲᱟᱣ ᱢᱮᱱᱟᱜᱼᱟ? ᱡᱟᱦᱟᱸ ᱦᱤᱞᱳᱜ ᱵᱤᱡᱚᱭᱟ ᱠᱚ ᱢᱟᱱᱟᱣᱟ ᱫᱤᱠᱩ ᱠᱚ, ᱦᱤᱱᱫᱩ ᱠᱚ, ᱡᱟᱦᱟᱸ ᱵᱤᱡᱚᱭᱟ ᱦᱤᱞᱳᱜ ᱡᱟᱦᱟᱸ ᱚᱱᱟ ᱫᱩᱨᱜᱟᱹ ᱢᱚᱱᱰᱚᱯ ᱥᱟᱢᱟᱝ ᱨᱮᱜᱮ ᱪᱮᱫᱟᱜ ᱫᱟᱸᱥᱟᱭ ᱠᱚ ᱮᱱᱮᱡ ᱠᱟᱱᱟ? ᱪᱮᱫᱟᱜ ᱱᱚᱝᱠᱟᱱᱟᱜ ᱯᱟᱛᱟ ᱠᱚ ᱮᱱᱮᱡ ᱠᱟᱱᱟ? ᱟᱨᱚ ᱵᱟᱝᱢᱟ ᱪᱮᱫᱟᱜ ᱚᱸᱰᱮ ᱠᱚ ᱰᱚᱵᱚᱜ ᱡᱚᱦᱟᱨᱚᱜ ᱠᱟᱱᱟ? ᱟᱨᱚ ᱟᱹᱰᱤᱜᱟᱱ ᱥᱟᱱᱛᱟᱲ ᱥᱟᱶᱛᱟ ᱨᱮ ᱧᱮᱞᱚᱜᱼᱟ, ᱫᱟᱸᱥᱟᱭ ᱧᱩᱛᱩᱢ ᱛᱮ ᱱᱤᱛᱚᱜ ᱥᱚᱦᱚᱨ ᱵᱟᱡᱟᱨ ᱠᱚ ᱪᱟᱞᱟᱜ ᱠᱟᱱᱟ, ᱨᱳᱰ ᱨᱮ ᱜᱟᱹᱰᱤ ᱜᱷᱚᱲᱟ ᱠᱚ ᱠᱟᱞᱮᱠᱥᱮᱱᱮᱜᱼᱟ, ᱴᱟᱠᱟ ᱯᱚᱭᱥᱟ ᱠᱚ ᱟᱨᱡᱟᱣ ᱡᱚᱝ ᱠᱟᱱ ᱞᱮᱠᱟ ᱵᱩᱡᱷᱟᱹᱜ ᱠᱟᱱᱟ᱾ ᱢᱮᱱᱠᱷᱟᱱ ᱱᱚᱣᱟ ᱡᱟᱦᱟᱸᱭ ᱞᱟᱹᱭ ᱠᱮᱫ ᱜᱮᱭᱟ, ᱱᱤᱛᱚᱜ ᱫᱟᱸᱥᱟᱭ ᱟᱵᱚᱣᱟᱜ ᱱᱟᱜᱟᱢ ᱨᱮᱱᱟᱜ ᱡᱟᱦᱟᱸ ᱫᱟᱸᱥᱟᱭ ᱠᱟᱱᱟ, ᱡᱟᱦᱟᱸᱭ ᱢᱮᱱᱮᱜᱼᱟ ᱥᱩᱠ ᱫᱟᱸᱥᱟᱭ ᱫᱚ ᱵᱟᱝ ᱠᱟᱱ ᱞᱮᱠᱟ ᱡᱟᱦᱟᱸ ᱟᱡ ᱠᱩᱠᱞᱤ ᱨᱟᱠᱟᱵ ᱠᱮᱜᱼᱟ, ᱢᱮᱱᱠᱷᱟᱱ ᱡᱟᱹᱱᱤᱡ ᱫᱩᱠ ᱫᱟᱸᱥᱟᱭ ᱠᱟᱱ ᱜᱮᱭᱟ᱾ ᱡᱟᱦᱟᱸ ᱵᱚᱱ ᱢᱮᱱᱟ, ᱟᱹᱰᱤᱜᱟᱱ ᱱᱟᱜᱟᱢ ᱨᱮᱦᱚᱸ ᱠᱚ ᱢᱮᱱ ᱛᱟᱵᱚᱱᱟ, ᱵᱟᱝᱢᱟ ᱫᱟᱸᱥᱟᱭ ᱨᱮᱜᱮ ᱦᱟᱭᱨᱮ ᱦᱟᱭᱨᱮ ᱠᱚ ᱥᱮᱨᱮᱧᱟ᱾ ᱦᱟᱭᱨᱮ ᱦᱟᱭᱨᱮ ᱫᱚ ᱥᱩᱠ ᱨᱮᱱᱟᱜ ᱥᱮ ᱫᱩᱠ ᱨᱮᱱᱟᱜ? ᱛᱚ ᱱᱚᱣᱟ ᱠᱩᱠᱞᱤ ᱠᱚ ᱨᱟᱠᱟᱵ ᱠᱟᱱᱟ ᱟᱹᱰᱤ ᱜᱟᱱ ᱜᱮ᱾ ᱥᱮ ᱠᱩᱠᱞᱤ ᱨᱮᱱᱟᱜ ᱛᱮᱞᱟ ᱠᱟᱱᱟ, ᱡᱩᱫᱤ ᱟᱵᱮᱱ ᱵᱮᱱ ᱴᱷᱟᱹᱣᱠᱟᱹ ᱥᱟᱺᱦᱤᱡ ᱵᱮᱱ ᱞᱟᱹᱭ ᱟᱞᱮ ᱠᱷᱟᱱ ᱟᱹᱰᱤ ᱵᱮᱥ ᱠᱚᱜᱼᱟ᱾ ᱚᱱᱟᱜᱮ, ᱚᱱᱟ ᱡᱟᱦᱟᱸ ᱠᱩᱠᱞᱤ ᱛᱟᱦᱮᱸᱭᱮᱱᱟ, ᱚᱱᱟ ᱠᱩᱠᱞᱤ ᱨᱮᱭᱟᱜ ᱛᱮᱞᱟ ᱜᱮ ᱚᱱᱚᱬᱦᱮ ᱛᱟᱞᱟ ᱛᱮᱞᱤᱧ ᱞᱟᱹᱭᱮᱫ ᱛᱟᱵᱚᱱᱟ, ᱠᱟᱹᱴᱤᱡ ᱟᱸᱡᱚᱢ ᱛᱟᱵᱚᱱ ᱯᱮ᱾ ᱦᱟᱱᱮ ᱮᱱᱟᱝᱟᱜ ᱫᱩᱠ ᱫᱟᱸᱥᱟᱭ ᱱᱤᱛ ᱫᱚᱭ ᱥᱟᱶᱟᱭ ᱟᱠᱟᱱ᱾ ᱚᱱᱚᱬᱦᱮ ᱧᱩᱛᱩᱢ, ᱦᱟᱱᱮ ᱮᱱᱟᱝᱟᱜ ᱫᱩᱠ ᱫᱟᱸᱥᱟᱭ ᱱᱤᱛ ᱫᱚᱭ ᱥᱟᱶᱟᱭ ᱟᱠᱟᱱ᱾ ᱫᱟᱸᱥᱟᱭ, ᱫᱟᱸᱥᱟᱭ ᱫᱚ ᱦᱮᱡ ᱟᱠᱟᱱ ᱦᱟᱱᱮ ᱮᱱᱟᱝ ᱥᱚᱛ ᱡᱩᱜᱽ ᱠᱷᱚᱱ᱾ ᱯᱤᱞᱪᱩ ᱦᱚᱯᱚᱱ ᱜᱟᱲ ᱜᱩᱲᱦᱟᱹ ᱠᱚ ᱵᱮᱨᱮᱫ ᱞᱮᱫ ᱠᱷᱚᱱ, ᱢᱤᱫ ᱦᱚᱲᱟᱜ ᱵᱟᱹᱲᱤᱡ ᱱᱟᱥᱮ ᱠᱟᱹᱢᱤ ᱠᱷᱟᱹᱛᱤᱨ ᱥᱚᱛ ᱡᱩᱜᱽ ᱠᱷᱚᱱ ᱱᱤᱛ ᱜᱷᱳᱨ ᱮᱲᱮ ᱡᱩᱜᱽ ᱦᱚᱸ ᱦᱟᱭ ᱦᱟᱭ ᱠᱟᱛᱮ ᱨᱟᱣᱟᱜ ᱠᱟᱱᱟ ᱠᱷᱮᱨᱣᱟᱞ ᱟᱹᱛᱩ ᱫᱤᱥᱚᱢ᱾ ᱫᱟᱸᱥᱟᱭ ᱮᱱᱮᱡ ᱛᱟᱞᱟᱛᱮ ᱩᱱᱤ ᱨᱟᱯᱟᱡᱽ ᱜᱮ ᱜᱩᱨᱩ, ᱜᱚᱴᱟ ᱠᱚ ᱯᱟᱸᱡᱟ ᱟᱹᱪᱩᱨᱮ ᱠᱟᱱ ᱡᱩᱜᱽ ᱡᱩᱜᱽ ᱜᱮ ᱛᱮᱦᱮᱱ ᱠᱤᱥᱠᱩ ᱠᱚᱣᱟᱜ ᱠᱚᱭᱰᱟ ᱜᱟᱲ ᱠᱷᱚᱱ ᱜᱮ ᱦᱟᱭ ᱦᱟᱭ ᱫᱟᱸᱥᱟᱭ ᱮᱱᱮᱡ ᱯᱩᱭᱞᱩ ᱫᱤᱥᱩᱣᱟᱹ ᱠᱚᱫᱚ ᱪᱮᱞᱟ᱾ ᱚᱱᱟ ᱨᱮᱱᱟᱜ ᱜᱮ ᱛᱮᱦᱮᱱ ᱴᱟᱹᱴᱤ ᱡᱷᱟᱹᱨᱤ ᱫᱟᱜ ᱞᱮᱠᱟ ᱵᱚᱦᱮᱞ ᱪᱟᱞᱟᱜ ᱠᱟᱱᱟ ᱨᱤᱛᱤ ᱟᱵᱚ ᱠᱷᱮᱨᱣᱟᱞ ᱥᱟᱶᱛᱟ ᱛᱟᱞᱟ᱾ ᱫᱩᱠ ᱫᱟᱸᱥᱟᱭ ᱠᱷᱚᱱᱮ ᱥᱩᱠ ᱥᱟᱶᱟᱭ ᱟᱠᱟᱱ ᱦᱟᱯᱲᱟᱢ ᱠᱚ ᱜᱚᱡᱮ ᱛᱟᱢ ᱨᱮᱦᱚᱸ ᱡᱚᱢ ᱞᱩᱯᱟᱹᱜ ᱵᱮᱸᱡᱟᱜ ᱢᱟᱹᱱᱢᱤ ᱛᱮᱦᱮᱱ ᱟᱹᱰᱤ ᱠᱚ ᱨᱟᱹᱥᱠᱟᱹ ᱨᱚᱢᱚᱡᱽ ᱡᱚᱝ ᱠᱟᱱ᱾ ᱮᱱᱟᱝ ᱦᱟᱹᱱᱤ ᱠᱤᱥᱠᱩ ᱨᱟᱯᱟᱡᱽ ᱵᱟᱭ ᱛᱟᱦᱮᱸ ᱠᱚᱜ ᱛᱟᱭ ᱞᱟᱞᱚᱪ ᱢᱚᱱᱮ, ᱱᱤᱛ ᱚᱱᱟ ᱫᱟᱸᱥᱟᱭ ᱮᱱᱮᱡ ᱵᱟᱝ ᱦᱮᱡ ᱠᱚᱜ ᱥᱟᱶᱛᱟ ᱛᱟᱞᱟ᱾ ᱟᱹᱛᱩ ᱟᱹᱛᱩ ᱫᱤᱥᱚᱢ ᱫᱤᱥᱚᱢ ᱜᱚᱴᱟ ᱪᱷᱟᱹᱛᱤᱠ ᱵᱚᱸᱜᱟ ᱯᱮᱱᱰᱮᱞ᱾ ᱵᱟᱝ ᱮᱱᱮᱡ ᱦᱩᱭ ᱠᱚᱜ ᱠᱷᱚᱧᱪᱚᱲᱟᱛᱮ, ᱵᱟᱝ ᱥᱟᱡᱟᱣ ᱦᱩᱭ ᱠᱚᱜ ᱵᱚᱦᱩᱨᱩᱯᱤ, ᱫᱤᱥᱚᱢ ᱫᱟᱬᱟᱱ ᱠᱚᱠᱚᱭ ᱡᱩᱜᱤ᱾ ᱩᱭᱦᱟᱹᱨ ᱦᱚᱸ ᱵᱟᱝ ᱦᱮᱡ ᱟᱢ ᱠᱷᱮᱨᱣᱟᱞ ᱟᱢᱟᱜ ᱥᱚᱛ ᱡᱩᱜᱽ ᱨᱮᱱᱟᱜ ᱱᱟᱜᱟᱢ᱾ ᱫᱟᱸᱥᱟᱭ ᱫᱟᱬᱟᱱ ᱠᱤ ᱫᱚᱢᱮ ᱜᱮ ᱞᱟᱹᱠᱛᱤ ᱦᱮᱱᱟᱜ? ᱡᱩᱫᱤ ᱱᱩᱠᱩ ᱠᱚ ᱥᱟᱹᱨᱤ ᱜᱮ ᱠᱷᱟᱱ, ᱠᱤᱥᱠᱩ ᱨᱟᱯᱟᱡᱽ, ᱢᱟᱱᱰᱤ ᱠᱤᱥᱟᱹᱬ, ᱥᱚᱨᱮᱱ ᱥᱤᱯᱟᱹᱦᱤ, ᱦᱟᱸᱥᱫᱟ ᱯᱩᱨᱩᱫᱷᱩᱞ, ᱴᱩᱰᱩ ᱨᱩᱥᱤᱠᱟ, ᱦᱮᱢᱵᱨᱚᱢ ᱢᱟᱹᱫᱟᱹᱲᱤ, ᱵᱮᱥᱨᱟ ᱱᱟᱪᱚᱱᱤ, ᱵᱟᱥᱠᱮ ᱵᱮᱯᱟᱨᱤ, ᱟᱵᱚ ᱥᱟᱶᱛᱟ ᱛᱟᱞᱟᱨᱮ ᱚᱠᱚᱭ ᱵᱟᱹᱱᱩᱜ ᱠᱚᱛᱮ ᱩᱱᱟᱹᱝ ᱫᱚ ᱠᱚᱢᱡᱩᱨᱤ? ᱡᱷᱚᱛᱚ ᱠᱚᱜᱮ ᱛᱮ ᱢᱮᱱᱟᱜ ᱠᱚᱣᱟ᱾ ᱛᱚᱵᱮ ᱪᱮᱫᱟᱜ ᱵᱚᱱ ᱵᱮᱱᱟᱣ ᱟᱠᱟᱱ ᱪᱷᱚᱞ ᱪᱷᱟᱹᱛᱩᱨᱤ, ᱵᱚᱦᱩᱨᱩᱯᱤ, ᱱᱟᱜᱟᱨ ᱠᱚᱠᱚᱭ ᱡᱩᱜᱤ? ᱠᱩᱠᱞᱤ ᱦᱤᱡᱩᱜᱼᱟ ᱢᱚᱱᱮᱨᱮ, ᱚᱠᱚᱭ ᱠᱚᱯᱮ ᱵᱟᱲᱟᱭᱟ ᱞᱟᱹᱭ ᱥᱚᱫᱚᱨ ᱯᱮ ᱚᱱᱟ᱾ ᱢᱚᱦᱟᱞᱚᱭᱟ ᱯᱚᱨ ᱜᱮ ᱵᱮᱞ ᱵᱚᱨᱚᱱ, ᱚᱱᱟ ᱯᱚᱨ ᱜᱮ ᱫᱟᱸᱥᱟᱭ ᱨᱮᱱᱟᱜ ᱯᱚᱨᱛᱚᱱ᱾ ᱮᱱᱮᱡ ᱥᱮᱨᱮᱧ ᱢᱟ ᱦᱮᱱᱟᱜ ᱟᱹᱰᱤ ᱩᱛᱟᱹᱨ, ᱡᱷᱤᱠᱟᱹ, ᱫᱚᱸᱜᱮᱲ, ᱞᱟᱜᱽᱬᱮ᱾ ᱦᱟᱭ ᱦᱟᱭ, ᱮᱠᱷᱮᱱ ᱫᱟᱸᱥᱟᱭ ᱢᱚᱛᱚ ᱫᱚ ᱪᱮᱫᱟᱜ? ᱵᱮᱞ ᱵᱚᱨᱚᱱ ᱨᱮᱜᱮ ᱠᱚ ᱩᱰᱩᱠᱚᱜ ᱫᱟᱸᱥᱟᱭ ᱮᱱᱮᱡ ᱠᱚᱲᱟ᱾ ᱪᱷᱟᱹᱛᱤᱠ ᱵᱚᱸᱜᱟ ᱢᱩᱪᱟᱹᱫ ᱫᱚᱥᱚᱢᱤ ᱨᱮᱜᱮ ᱫᱟᱸᱥᱟᱭ ᱫᱚᱱ ᱫᱚ ᱢᱩᱪᱟᱹᱫ᱾ ᱛᱚᱵᱮ ᱪᱮᱫᱟᱜ ᱫᱟᱸᱥᱟᱭ ᱵᱚᱸᱜᱟ ᱯᱩᱨᱟᱹ ᱪᱟᱸᱫᱚ ᱜᱮ ᱫᱟᱸᱥᱟᱭ ᱫᱚᱱ ᱛᱮ ᱵᱟᱢ ᱢᱩᱪᱟᱹᱫ? ᱡᱩᱫᱤ ᱵᱟᱹᱱᱩᱜᱼᱟ ᱟᱢᱟᱜ ᱪᱷᱟᱹᱛᱤᱠ ᱥᱟᱶᱛᱟ ᱱᱟᱥᱮ ᱦᱚᱸ ᱛᱩᱞᱟᱹ ᱡᱚᱠᱷᱟ, ᱛᱚᱵᱮ ᱢᱚᱦᱟᱞᱚᱭᱟ ᱵᱮᱞ ᱵᱚᱨᱚᱱ ᱫᱚᱥᱚᱢᱤ ᱞᱮᱠᱟᱱ ᱡᱩᱜᱽ ᱠᱚ ᱵᱟᱹᱜᱤ ᱠᱟᱛᱮ ᱮᱴᱟᱜ ᱫᱤᱱ ᱦᱚᱸᱛᱚ ᱫᱟᱸᱥᱟᱭ ᱮᱱᱮᱡ ᱫᱚ ᱜᱟᱱ ᱠᱚᱜᱼᱟ, ᱢᱚᱱᱮ ᱡᱤᱣᱤ ᱨᱟᱹᱥᱠᱟᱹ ᱮᱢᱚᱜ ᱞᱮᱠᱟ᱾ ᱛᱮᱦᱮᱧ ᱩᱱᱠᱩ ᱛᱩᱞᱩᱡ ᱫᱚ ᱪᱮᱫᱟᱜ ᱟᱢ ᱫᱚ ᱜᱩᱭᱩᱨ ᱜᱩᱭᱩᱨ ᱰᱮᱸᱰᱮ ᱩᱯᱤ ᱞᱮᱠᱟ? 30ᱥᱮ ᱡᱩᱱ ᱞᱮᱠᱟᱱ ᱦᱩᱞ ᱢᱟᱦᱟ, ᱡᱟᱦᱟᱸ ᱫᱚ ᱢᱟᱭᱟᱢ ᱜᱟᱰᱟ ᱞᱤᱸᱜᱤ ᱞᱮᱱᱟ, ᱡᱚᱢ ᱞᱩᱯᱷᱟᱹᱜ ᱵᱮᱸᱡᱟᱜ ᱢᱟᱹᱱᱢᱤ ᱚᱱᱟ ᱦᱚᱸᱠᱚ ᱦᱤᱲᱤᱧ ᱠᱮᱜᱼᱟ᱾ ᱰᱤᱡᱮ ᱰᱟᱵᱩᱝ ᱨᱟᱹᱥᱠᱟᱹ ᱨᱮᱠᱚ ᱟᱸᱫᱳᱲ ᱠᱮᱜᱼᱟ᱾ ᱫᱩᱠ ᱫᱟᱸᱥᱟᱭ ᱨᱮᱦᱚᱸ ᱚᱱᱟᱜᱮ ᱟᱵᱚ ᱥᱟᱶᱛᱟ ᱛᱟᱞᱟᱨᱮ ᱢᱟᱹᱱᱢᱤ ᱠᱚ ᱢᱩᱫᱽᱨᱮ ᱠᱤᱥᱠᱩ ᱨᱟᱯᱟᱡᱽ ᱨᱟᱡᱽᱯᱟᱴ ᱪᱟᱹᱞᱩᱭ ᱠᱷᱟᱹᱛᱤᱨ ᱵᱟᱨᱭᱟ ᱵᱚᱸᱜᱟᱭ ᱵᱮᱱᱟᱣ ᱞᱮᱫ ᱠᱤᱱᱟ᱾ ᱩᱱᱠᱤᱱ ᱵᱚᱸᱜᱟ ᱟᱹᱛᱠᱤᱨ ᱞᱮᱫ ᱠᱤᱱᱟ ᱠᱚ, ᱡᱟᱦᱟᱸᱭ ᱨᱟᱡᱽ ᱵᱟᱹᱪᱠᱟᱹᱨ ᱞᱮᱠᱟ ᱠᱚ ᱦᱮᱡ ᱞᱮᱱᱟ ᱱᱚᱣᱟ ᱫᱤᱥᱚᱢ᱾ ᱨᱟᱡᱽ ᱨᱟᱯᱟᱡᱽ ᱩᱱᱠᱤᱱ ᱵᱚᱸᱜᱟ ᱯᱟᱸᱡᱟ ᱨᱮᱜᱮ ᱵᱟᱹᱲᱤᱡ ᱵᱚᱸᱜᱟ ᱵᱟᱹᱭᱨᱤ ᱥᱟᱶᱛᱮ ᱫᱷᱩᱲᱤ ᱰᱷᱤᱜᱽᱞᱟᱹᱣ ᱛᱟᱯᱟᱢ ᱞᱮᱱᱟ᱾ ᱩᱱᱤ ᱨᱮᱜᱮ ᱦᱚᱭ ᱡᱤᱣᱤ ᱦᱟᱥᱟ ᱦᱚᱲᱢᱚ ᱱᱟᱥᱟᱣ ᱞᱮᱱ ᱛᱟᱭᱟ᱾ ᱚᱱᱟ ᱫᱩᱠ ᱫᱟᱸᱥᱟᱭ ᱜᱮ ᱛᱮᱦᱮᱧ ᱫᱷᱟᱹᱨᱛᱤ ᱛᱟᱞᱟ ᱢᱟᱹᱱᱢᱤ ᱠᱚ ᱨᱟᱹᱥᱠᱟᱹ ᱟᱸᱫᱳᱲᱮᱜᱼᱟ᱾ ᱰᱷᱟᱸᱵᱚ ᱵᱚᱦᱚᱜ ᱠᱚ ᱱᱟᱯᱟᱭ ᱥᱟᱺᱦᱤᱡ ᱟᱵᱚ ᱠᱚ ᱦᱩᱨᱛᱤᱲ ᱜᱤᱛᱤᱞ ᱚᱣᱟᱥ ᱟᱠᱟᱫ ᱵᱚᱱ᱾ ᱡᱟᱦᱟᱸ ᱛᱤᱥ ᱦᱟᱯᱮᱱ ᱠᱷᱮᱨᱣᱟᱞ ᱠᱚᱣᱟᱜ ᱥᱟᱹᱨᱤ ᱱᱟᱜᱟᱢ ᱵᱚᱦᱚᱜ ᱨᱮ ᱟᱞᱚ ᱨᱩᱣᱟᱹᱲᱟᱠᱚ᱾ ᱞᱟᱡᱟᱣ ᱵᱟᱹᱱᱩᱜ ᱠᱷᱮᱨᱣᱟᱞ ᱠᱚᱣᱟᱜ, ᱥᱚᱨᱚᱢ ᱦᱚᱸ ᱵᱟᱹᱱᱩᱜ᱾ ᱫᱷᱚᱨᱚᱢ ᱜᱩᱨᱩ, ᱵᱤᱱᱛᱤ ᱜᱩᱨᱩ, 12 ᱜᱚᱴᱟᱝ ᱜᱩᱨᱩ ᱡᱷᱚᱛᱚ ᱴᱷᱤᱠᱟᱹ ᱠᱚᱱᱴᱨᱟᱠᱴᱟᱨ, ᱥᱟᱶᱛᱟ ᱜᱟᱸᱰᱟᱨ, ᱥᱮᱬᱟ ᱥᱮᱬᱟ ᱥᱤᱨᱯᱟᱹ ᱢᱮᱰᱮᱞ ᱠᱚᱲᱟᱢ ᱨᱮ ᱟᱠᱟ ᱠᱟᱛᱮ ᱠᱷᱮᱨᱣᱟᱞ ᱥᱟᱶᱛᱟ ᱥᱟᱹᱨᱤ ᱱᱟᱜᱟᱢ ᱢᱩᱪᱷᱟᱹᱣ ᱠᱚ ᱫᱷᱩᱨᱟᱹᱣ ᱟᱠᱟᱱ᱾ ᱡᱚᱦᱟᱨ ᱜᱮ᱾ ᱛᱚ ᱟᱸᱡᱚᱢ ᱥᱟᱸᱜᱮ ᱠᱮᱜᱼᱟ ᱵᱚᱱ ᱡᱟᱦᱟᱸ ᱠᱩᱠᱞᱤ ᱨᱟᱠᱟᱵ ᱞᱮᱱᱟ ᱞᱟᱦᱟ ᱨᱮᱱᱟᱜ ᱚᱱᱚᱬᱦᱮᱫ ᱨᱮ, ᱚᱱᱟ ᱚᱱᱚᱬᱦᱮᱫ ᱨᱮᱱᱟᱜ ᱡᱟᱦᱟᱸ ᱠᱩᱠᱞᱤ ᱠᱚ ᱠᱟᱱᱟ, ᱱᱚᱣᱟ ᱨᱮᱱᱟᱜ ᱛᱮᱞᱟ ᱡᱟᱦᱟᱸ ᱞᱮᱠᱟ ᱵᱚᱱ ᱥᱟᱢᱴᱟᱣ ᱫᱟᱲᱮᱭᱟᱜᱼᱟ ᱥᱮ ᱵᱟᱝ ᱥᱟᱱᱟᱢ ᱫᱤᱥᱚᱢ ᱦᱚᱲ ᱠᱚ, ᱢᱮᱱᱠᱷᱟᱱ ᱠᱩᱠᱞᱤ ᱨᱮᱱᱟᱜ ᱡᱟᱦᱟᱸ ᱛᱮᱞᱟᱭ ᱜᱚᱴᱟᱣᱟᱫ ᱵᱚᱱᱟ, ᱱᱚᱣᱟ ᱫᱚ ᱚᱱᱚᱬᱦᱮᱫ ᱛᱟᱞᱟ ᱨᱮᱜᱮ ᱱᱚᱣᱟ ᱨᱮᱱᱟᱜ ᱨᱟᱦᱟ ᱨᱟᱥᱟ ᱥᱮ ᱜᱟᱵᱮ ᱟᱲᱛᱤ ᱟᱠᱟᱫ ᱵᱚᱱᱟ᱾ ᱛᱚ ᱜᱚᱢᱠᱮ, ᱢᱟᱥᱮ ᱡᱩᱫᱤ ᱱᱚᱣᱟ ᱛᱮᱞᱟ ᱞᱮᱠᱟᱛᱮ ᱟᱵᱮᱱ ᱢᱚᱪᱟ ᱟᱲᱟᱝ ᱛᱮ ᱢᱤᱫ ᱵᱟᱨ ᱠᱟᱛᱷᱟ ᱡᱩᱫᱤ ᱵᱮᱱ ᱞᱟᱹᱭ ᱥᱟᱸᱜᱮ ᱠᱷᱟᱱ ᱟᱨᱚ ᱵᱮᱥᱚᱜᱼᱟ᱾ ᱟᱫᱚ ᱚᱱᱟᱜᱮ ᱛᱮᱦᱮᱧ ᱡᱟᱦᱟᱸ ᱫᱟᱸᱥᱟᱭ ᱮᱱᱮᱡ ᱵᱟᱠᱷᱨᱟ ᱛᱮ ᱦᱚᱸᱜᱼᱚᱭ ᱡᱮ ᱜᱚᱴᱟ ᱯᱩᱡᱟᱹ ᱯᱮᱱᱰᱮᱞ ᱥᱮ ᱦᱚᱨ ᱵᱟᱡᱟᱨ ᱠᱚᱨᱮ ᱵᱟᱹᱥᱠᱟᱹ ᱞᱮᱣᱜᱟ ᱯᱚᱠᱚᱭ ᱟᱹᱪᱩᱨᱮᱜᱼᱟ, ᱱᱚᱣᱟ ᱫᱚ ᱠᱷᱟᱨᱟᱯ ᱜᱮ ᱵᱩᱡᱷᱟᱹᱜ ᱠᱟᱱᱟ᱾ ᱟᱵᱚ ᱫᱚᱵᱚ ᱵᱟᱲᱟᱭᱟ ᱟᱵᱚ ᱫᱚᱵᱚ ᱚᱠᱚᱭ ᱠᱟᱱᱟ᱾ ᱡᱩᱫᱤ ᱡᱟᱦᱟᱸᱭ ᱥᱟᱹᱨᱤᱠᱚᱡ ᱟᱵᱚᱣᱟᱜ ᱱᱟᱜᱟᱢ ᱥᱮ ᱟᱵᱚᱣᱟᱜ ᱥᱟᱶᱛᱟ ᱪᱮᱛᱟᱱ ᱨᱮ ᱜᱚᱨᱚᱡᱽ ᱢᱮᱱᱟᱜᱼᱟ, ᱩᱱᱠᱩ ᱠᱚᱫᱚ ᱵᱚ ᱵᱟᱲᱟᱭᱟ ᱯᱟᱞᱮᱱ᱾ ᱟᱹᱰᱤ ᱦᱚᱲᱜᱮ ᱛᱮᱦᱮᱧ ᱫᱚ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱪᱤᱠᱤ ᱩᱰᱩᱠ ᱠᱟᱫ ᱛᱟᱵᱚᱱᱟ, ᱚᱱᱟ ᱠᱚᱛᱮ ᱵᱚ ᱱᱤᱛᱚᱜ ᱫᱚᱵᱚ ᱯᱟᱲᱦᱟᱜ ᱠᱟᱱ ᱜᱮᱭᱟ᱾ ᱚᱱᱟ ᱛᱩᱞᱩᱡ ᱛᱮ ᱡᱟᱦᱟᱸᱭ ᱠᱚ ᱱᱟᱜᱟᱢ ᱯᱟᱹᱦᱤᱞ ᱨᱮ ᱚᱞ ᱵᱤᱞ ᱵᱟᱝ ᱛᱟᱦᱮᱸ ᱠᱟᱱ ᱨᱮᱦᱚᱸ ᱟᱸᱡᱚᱢ ᱟᱹᱜᱩ ᱟᱠᱟᱫ, ᱚᱱᱟᱜᱮ ᱱᱤᱛᱚᱜ ᱫᱚᱠᱚ ᱠᱷᱚᱫᱟᱭᱮᱫᱼᱟ ᱵᱟᱨᱭᱟ ᱜᱟᱱ ᱡᱟᱦᱟᱸᱭ ᱠᱚᱠᱚ ᱚᱞᱮᱫ ᱛᱟᱵᱚᱱ ᱯᱩᱛᱷᱤ ᱠᱚ᱾ ᱡᱟᱭᱦᱳᱠ, ᱡᱟᱦᱟᱸ ᱞᱮᱠᱟ ᱠᱟᱛᱮ ᱜᱮᱠᱚ ᱚᱞ ᱫᱚᱦᱚ ᱟᱠᱟᱫ ᱥᱮᱠᱚ ᱯᱟᱲᱦᱟᱣ ᱟᱹᱜᱩ ᱟᱠᱟᱫ, ᱚᱱᱠᱟ ᱠᱟᱛᱮ ᱜᱮ ᱟᱵᱚᱣᱟᱜ ᱱᱟᱜᱟᱢ ᱫᱚ ᱦᱟᱸᱜ ᱵᱮᱱᱟᱣ ᱦᱮᱡ ᱟᱠᱟᱱᱟ ᱥᱮ ᱡᱤᱭᱟᱹᱲ ᱛᱟᱦᱮᱱ ᱠᱟᱱᱟ᱾ ᱛᱚ ᱡᱟᱭᱦᱳᱠ, ᱡᱟᱦᱟᱸ ᱠᱚ ᱚᱞ ᱟᱹᱜᱩ ᱟᱠᱟᱫ, ᱟᱸᱡᱚᱢ ᱟᱹᱜᱩ ᱟᱠᱟᱫ, ᱚᱱᱟ ᱠᱚ ᱠᱷᱟᱹᱛᱤᱨ ᱜᱮ ᱛᱮᱦᱮᱧ ᱟᱵᱚᱣᱟᱜ ᱱᱟᱜᱟᱢ ᱮᱱᱟᱝ ᱫᱚ ᱥᱟᱹᱨᱤ ᱞᱮᱠᱟ ᱜᱮ ᱛᱟᱦᱮᱸ ᱠᱟᱱᱟ, ᱢᱮᱱᱠᱷᱟᱱ ᱱᱤᱛᱚᱜ ᱯᱨᱚᱡᱚᱱᱢᱚ ᱨᱮ ᱡᱟᱦᱟᱸᱭ ᱠᱚᱠᱚ ᱚᱱᱟ ᱟᱵᱚᱣᱟᱜ ᱥᱟᱶᱛᱟ ᱵᱟᱧᱪᱟᱣ ᱨᱮᱠᱚ ᱜᱩᱭᱩᱨᱚᱜ ᱠᱟᱱ ᱫᱚ, ᱩᱱ ᱫᱚ ᱠᱤᱱᱛᱩ ᱥᱟᱶᱛᱟ ᱵᱟᱧᱪᱟᱣ ᱫᱚ ᱵᱟᱝᱟ, ᱱᱟᱥᱟᱜ ᱠᱟᱱ ᱛᱟᱵᱚᱱ ᱞᱮᱠᱟᱞᱮ ᱵᱩᱡᱷᱟᱹᱣᱮᱫᱼᱟ ᱟᱹᱞᱤᱧ ᱯᱟᱦᱴᱟ ᱠᱷᱚᱱ ᱫᱚ᱾ ᱟᱫᱚ ᱚᱠᱚᱭ ᱠᱚᱫᱚ ᱱᱟᱦᱟᱜ ᱦᱚᱭᱛᱳ ᱱᱟᱯᱟᱭ ᱠᱚ ᱵᱩᱡᱷᱟᱹᱣᱮᱫᱼᱟ, ᱫᱩᱠ ᱦᱚᱸ ᱥᱩᱠ ᱞᱮᱠᱟ ᱠᱚ ᱵᱩᱡᱷᱟᱹᱣᱮᱫᱼᱟ, ᱢᱮᱱᱠᱷᱟᱱ ᱟᱹᱞᱤᱧ ᱫᱚ ᱥᱩᱠ ᱫᱚ ᱥᱩᱠ ᱜᱮᱞᱤᱧ ᱵᱩᱡᱷᱟᱹᱣᱟ, ᱢᱮᱱᱠᱷᱟᱱ ᱫᱩᱠ ᱦᱚᱸ ᱫᱩᱠ ᱜᱮᱞᱤᱧ ᱵᱩᱡᱷᱟᱹᱣᱟ᱾ ᱟᱹᱞᱤᱧ ᱫᱚ ᱚᱠᱟᱴᱟᱜ ᱫᱚ ᱚᱠᱟ ᱠᱟᱱᱟ, ᱚᱱᱠᱟ ᱜᱮ ᱱᱟᱯᱟᱭᱟ᱾ ᱫᱩᱠ ᱫᱚ ᱥᱩᱠ ᱨᱮ ᱟᱞᱚᱢ ᱟᱹᱜᱩᱭᱟ, ᱥᱩᱠ ᱦᱚᱸ ᱫᱩᱠ ᱨᱮ ᱟᱞᱚᱢ ᱟᱹᱜᱩᱭᱟ, ᱱᱚᱝᱠᱟ ᱜᱮ ᱱᱟᱯᱟᱭᱟ᱾ ᱦᱮᱸ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱨ ᱡᱟᱦᱟᱸ ᱛᱤᱱᱟᱹᱜ ᱱᱚᱣᱟ ᱵᱷᱤᱰᱤᱭᱳᱥ ᱨᱮ ᱧᱮᱞ ᱠᱟᱛᱮ ᱵᱚᱱ ᱵᱩᱡᱮᱜᱼᱟ, ᱥᱮ ᱡᱩᱫᱤ ᱵᱟᱵᱚᱱ ᱵᱩᱡᱮᱜᱼᱟ, ᱱᱚᱣᱟ ᱨᱮᱱᱟᱜ ᱚᱱᱛᱚᱨ ᱢᱚᱱᱮ ᱡᱟᱯᱟᱜ ᱡᱟᱦᱟᱸ ᱠᱟᱛᱷᱟ ᱠᱚ ᱡᱩᱫᱤ ᱦᱤᱡᱩᱜ ᱠᱟᱱ ᱛᱟᱵᱚᱱ ᱠᱷᱟᱱ, ᱱᱚᱣᱟ ᱠᱚᱢᱮᱱᱴ ᱥᱮᱠᱥᱚᱱ ᱨᱮ ᱡᱟᱹᱨᱩᱲ ᱵᱚᱱ ᱠᱚᱢᱮᱱᱴ ᱢᱟ᱾ ᱟᱨ ᱱᱚᱣᱟ ᱵᱟᱦᱟ ᱜᱟᱲ ᱠᱷᱚᱱᱟᱜ ᱚᱱᱟ ᱠᱚᱢᱮᱱᱴ ᱨᱮᱱᱟᱜ ᱛᱮᱞᱟ ᱮᱢ ᱞᱟᱹᱜᱤᱫ ᱥᱟᱶᱛᱟ ᱮᱵᱷᱮᱱᱮ ᱨᱤᱠᱩᱭᱮᱥᱴ ᱠᱚᱣᱟ ᱵᱟᱦᱟ ᱜᱟᱲ, ᱡᱟᱛᱮ ᱱᱚᱣᱟ ᱨᱮᱱᱟᱜ ᱛᱮᱞᱟ ᱵᱚᱱ ᱧᱟᱢ ᱢᱟ, ᱡᱩᱫᱤ ᱚᱱᱠᱟᱱᱟᱜ ᱠᱩᱠᱞᱤ ᱠᱚ ᱥᱟᱯᱲᱟᱜ ᱛᱟᱵᱚᱱ ᱠᱷᱟᱱ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱢᱩᱪᱟᱹᱫ ᱨᱮ ᱟᱨᱚ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱪᱟᱞ ᱠᱟᱛᱮ ᱱᱚᱰᱮ ᱜᱮᱞᱤᱧ ᱠᱮᱪᱮᱫᱮᱜᱼᱟ᱾ ᱡᱚᱦᱟᱨ, ᱦᱮᱸ, ᱡᱚᱦᱟᱨ ᱜᱮ᱾